ᱦᱮ ᱵᱷᱚᱠᱚᱛᱮ, ᱦᱮ ᱵᱷᱚᱠᱚᱛᱮ, ᱦᱮ ᱵᱷᱚᱠᱚᱛᱮ, ᱦᱮ ᱵᱷᱚᱠᱚᱛᱮ, ᱦᱮ ᱵᱷᱚᱠᱚᱛᱮ, ᱦᱮ ᱵᱷᱚᱠᱚᱛᱮ᱾ ᱪᱤᱠᱟᱹᱭᱮᱱᱟ? ᱪᱤᱠᱟᱹᱜ ᱠᱟᱱᱟᱢ ᱱᱚᱛᱮ? ᱟᱨᱮ ᱵᱟ, ᱵᱷᱚᱠᱚᱛᱮ ᱤᱧ ᱯᱟᱨᱮ ᱱᱤᱛᱚᱜ ᱤᱧ ᱪᱮᱫ ᱤᱭᱟᱹ ᱠᱟᱹᱱᱟᱹᱧ, ᱵᱷᱚᱠᱚᱛᱮ ᱞᱟᱹᱜᱤᱫ᱾ ᱪᱮᱫ? ᱵᱷᱚᱠᱚᱛᱮ ᱞᱟᱹᱜᱤᱫ ᱤᱧ ᱪᱷᱩᱴᱟᱹᱣ ᱠᱟᱹᱱᱟᱹᱧ ᱤᱧ ᱦᱚᱸ᱾ ᱪᱮᱫ ᱫᱚ ᱵᱷᱚᱠᱚᱛᱮ? ᱟᱨᱮ ᱵᱟᱢ ᱵᱟᱲᱟᱭᱟ ᱵᱷᱚᱠᱚᱛᱮ ᱪᱮᱫ? ᱵᱟᱹᱧ ᱵᱟᱲᱟᱭ ᱛᱮᱜᱮᱧ ᱠᱩᱞᱤᱭᱮᱫ ᱢᱮᱭᱟ᱾ ᱛᱮᱦᱮᱧ ᱯᱟᱨᱟ ᱵᱷᱚᱠᱚᱛᱮ ᱢᱮᱱᱟᱜᱼᱟ᱾ ᱚᱠᱟᱨᱮ ᱪᱮᱫ ᱵᱷᱚᱠᱚᱛᱮ? ᱛᱮᱦᱮᱧ ᱟᱨ ᱜᱟᱯᱟ ᱫᱚ ᱦᱩᱭᱩᱜ ᱠᱟᱱᱟ ᱢᱩᱪᱟᱹᱫ ᱵᱷᱚᱠᱚᱛᱮ᱾ ᱪᱮᱫ ᱫᱚ ᱚᱱᱟ ᱵᱷᱚᱠᱚᱛᱮ? ᱪᱮᱫ ᱵᱷᱚᱠᱚᱛᱮ? ᱢᱟᱲᱟᱝ ᱫᱚᱠᱚ ᱢᱤᱫ ᱦᱟᱴ ᱢᱟᱲᱟᱝ ᱨᱮᱠᱚ ᱵᱷᱚᱠᱚᱛᱮ ᱮᱦᱚᱵ ᱠᱮᱜᱼᱟ᱾ ᱦᱮᱸ᱾ ᱱᱤᱛᱚᱜ ᱫᱚ ᱢᱩᱪᱟᱹᱫ ᱵᱷᱚᱠᱚᱛᱮ ᱛᱮᱦᱮᱧ ᱟᱨ ᱜᱟᱯᱟ ᱫᱚ᱾ ᱚᱱᱟ ᱞᱟᱹᱜᱤᱫ ᱛᱮᱜᱮ ᱛᱚ ᱵᱟᱢ ᱧᱮᱞ ᱪᱮᱫ ᱞᱮᱠᱟᱧ ᱥᱟᱡᱟᱣ ᱟᱠᱟᱱᱟ᱾ ᱟᱫᱚ ᱪᱮᱫ ᱟᱫᱚ ᱚᱱᱟ ᱵᱷᱚᱠᱚᱛᱮ ᱢᱟᱱᱮ ᱪᱮᱫ ᱮᱢ ᱞᱟᱹᱭᱟᱹᱧᱟ ᱛᱚᱵᱮ ᱛᱚ? ᱵᱷᱟᱞᱟ, ᱦᱟᱭ ᱨᱮ, ᱛᱮᱦᱮᱧ ᱫᱚ ᱦᱩᱭᱩᱜ ᱠᱟᱱᱟ ᱵᱷᱚᱠᱚᱛᱮ ᱢᱟᱱᱮ ᱪᱷᱟᱹᱛᱤᱠ ᱠᱚᱣᱟᱜ ᱯᱟᱨᱟᱵᱽ᱾ ᱪᱷᱟᱹᱛᱤᱠ ᱠᱚᱣᱟᱜ ᱯᱟᱨᱟᱵᱽ ᱫᱚ ᱪᱮᱫ ᱯᱟᱨᱟᱵᱽ? ᱫᱤᱠᱩ ᱯᱩᱥᱤ ᱠᱚᱣᱟᱜ ᱯᱟᱨᱟᱵᱽ᱾ ᱪᱮᱫ ᱯᱟᱨᱟᱵᱽ? ᱨᱟᱛ᱾ ᱳᱦᱳ᱾ ᱨᱟᱛ ᱯᱟᱨᱟᱵᱽ, ᱨᱟᱛ᱾ ᱨᱟᱛ ᱮᱢ ᱟᱸᱡᱚᱢ ᱟᱠᱟᱫ? ᱵᱟᱲᱟᱭᱟᱢ? ᱵᱟᱝᱟ, ᱦᱚᱞᱟᱧ ᱟᱸᱡᱚᱢᱮᱜᱼᱟ᱾ ᱫᱟᱜ ᱞᱩ ᱜᱷᱟᱴ ᱨᱮᱠᱚ ᱨᱚᱯᱚᱲ ᱠᱟᱱᱟ᱾ ᱚᱠᱚᱭ ᱢᱮᱛᱟᱫ ᱢᱮᱭᱟ? ᱩᱱᱤ ᱠᱩᱝᱠᱤ ᱵᱩᱲᱦᱤ᱾ ᱪᱮᱫ ᱮ ᱢᱮᱛᱟᱢ ᱠᱟᱱᱟ? ᱟᱨ ᱴᱷᱮᱱᱴᱟ ᱵᱟᱹᱦᱩ᱾ ᱪᱮᱫ ᱮᱠᱤᱱ ᱢᱮᱛᱟᱫ ᱢᱮᱭᱟ? ᱤᱧ ᱫᱚ ᱵᱟᱹᱠᱤᱱ ᱢᱮᱛᱟᱹᱧ ᱠᱟᱱᱟ᱾ ᱟᱫᱚ? ᱟᱹᱠᱤᱱ ᱟᱹᱠᱤᱱ ᱠᱤᱱ ᱜᱟᱯᱟᱞ ᱢᱟᱨᱟᱣ ᱠᱟᱱᱟ᱾ ᱜᱟᱯᱟ ᱵᱚ ᱪᱟᱞᱟᱜᱼᱟ ᱨᱟᱛ᱾ ᱟᱫᱚ ᱵᱟᱹᱧ ᱠᱩᱞᱤ ᱵᱟᱲᱟᱭᱮᱫ ᱠᱚᱣᱟ᱾ ᱟᱫᱚ ᱤᱧᱤᱧ ᱵᱷᱟᱹᱵᱤ ᱠᱮᱫ ᱡᱮ ᱱᱚᱣᱟ ᱢᱟ ᱟᱞᱮᱭᱟᱜ ᱯᱟᱨᱟᱵᱽ ᱢᱟ ᱵᱟᱝ ᱠᱟᱱᱟ᱾ ᱟᱫᱚᱧ ᱵᱷᱟᱹᱵᱤ ᱠᱮᱫᱼᱟ ᱯᱷᱩᱞ ᱯᱮᱲᱟ ᱟᱠᱟᱱᱟ ᱠᱚ ᱯᱟᱞᱮᱫ, ᱮᱱᱠᱷᱟᱱ ᱠᱚ ᱱᱮᱣᱛᱟ ᱟᱠᱟᱫ ᱠᱚᱣᱟ, ᱟᱫᱚ ᱠᱚ ᱪᱟᱞᱟᱜ ᱞᱟᱹᱜᱤᱫ᱾ ᱚᱦᱚ, ᱚᱸᱰᱮ ᱫᱚ ᱱᱮᱣᱛᱟ ᱠᱚᱫᱚ ᱵᱟᱠᱚ ᱱᱮᱣᱛᱟ᱾ ᱟᱫᱚ ᱪᱮᱫ ᱪᱤᱠᱟᱹ ᱪᱮᱫ ᱟᱵᱚ ᱫᱚᱠᱚ ᱱᱮᱣᱛᱟ ᱟᱠᱟᱫ ᱵᱚᱱ ᱛᱮ ᱤᱧ ᱫᱚ ᱱᱚᱝᱠᱟ ᱫᱚᱢ ᱧᱮᱞᱤᱧ ᱠᱟᱱᱟ? ᱦᱳᱭ ᱛᱚ, ᱟᱵᱚ ᱚᱲᱟᱜ ᱢᱟ ᱪᱤᱞᱤ ᱦᱚᱸ ᱵᱟᱠᱚ ᱦᱮᱡ ᱟᱠᱟᱱᱟ᱾ ᱚᱱᱟ ᱨᱮᱜᱮ ᱛᱚ, ᱚᱸᱰᱮ ᱫᱚ ᱱᱮᱣᱛᱟ ᱦᱚᱸ ᱵᱟᱝᱟ, ᱪᱮ ᱯᱷᱩᱞ ᱯᱮᱲᱟ ᱦᱚᱸ ᱵᱟᱝᱟ᱾ ᱚᱸᱰᱮ ᱫᱚ ᱵᱤᱱ ᱜᱤᱨᱟᱹ ᱯᱮᱲᱟ ᱞᱮᱠᱟ ᱠᱚ ᱥᱮᱱᱚᱜᱼᱟ ᱡᱚᱛᱚ᱾ ᱟᱫᱚ ᱚᱱᱟ ᱢᱟ ᱟᱵᱚᱣᱟᱜ ᱯᱟᱨᱟᱵᱽ ᱦᱚᱸ ᱵᱟᱝ ᱠᱟᱱ ᱫᱚ᱾ ᱟᱨᱮ ᱵᱟᱵᱟ, ᱟᱵᱚᱣᱟᱜ ᱯᱟᱨᱟᱵᱽ ᱵᱟᱝ ᱠᱟᱱ ᱠᱷᱟᱱ ᱪᱤᱠᱟᱹᱭᱮᱱᱟ? ᱟᱫᱚ ᱚᱱᱟ ᱫᱚ ᱵᱟᱝ ᱠᱟᱱ ᱜᱮᱭᱟ, ᱪᱮᱫ ᱪᱤᱠᱟᱹ ᱟᱵᱚ ᱫᱚ, ᱟᱵᱚᱣᱟᱜ ᱡᱟᱹᱛᱤ ᱥᱟᱶᱛᱟ ᱫᱚ ᱚᱸᱰᱮ ᱠᱷᱟᱹᱛᱤᱨ ᱵᱚ ᱪᱟᱞᱟᱜᱼᱟ? ᱟᱨᱮ ᱵᱟᱵᱟ, ᱱᱤᱛᱚᱜ ᱯᱟᱨᱟ ᱦᱚᱲ ᱠᱚ ᱢᱮᱱᱮᱜᱼᱟ, ᱢᱟᱨᱟᱝ ᱢᱟᱨᱟᱝ ᱦᱚᱲ ᱠᱚ, ᱟᱵᱚ ᱡᱟᱹᱛᱤ ᱨᱤᱱ, ᱟᱵᱚ ᱥᱟᱶᱛᱟ ᱨᱤᱱ ᱡᱟᱦᱟᱸᱭ ᱜᱮᱠᱚ ᱪᱟᱹᱠᱨᱤ ᱱᱚᱠᱨᱤ ᱟᱠᱟᱫ ᱦᱚᱲ ᱠᱚ, ᱡᱟᱦᱟᱸᱭ ᱜᱮ ᱠᱤᱥᱟᱹᱬ ᱟᱠᱟᱱ ᱦᱚᱲ ᱠᱚ, ᱡᱚᱛᱚ ᱦᱚᱲ ᱠᱚ ᱢᱮᱱᱮᱜᱼᱟ, ᱯᱟᱨᱟ ᱩᱭᱦᱟᱹᱨ ᱵᱚᱱ ᱵᱚᱫᱚᱞᱟ᱾ ᱦᱚᱲ ᱫᱚᱠᱚ ᱵᱚᱫᱚᱞ ᱦᱚᱪᱚᱣᱟᱱ, ᱤᱧ ᱫᱚ ᱵᱟᱹᱧ ᱵᱚᱫᱚᱞᱟ᱾ ᱪᱮᱫ ᱪᱮᱠᱟ ᱵᱟᱢ ᱵᱚᱫᱚᱞᱟ? ᱚᱱᱟ ᱫᱚ ᱤᱧᱟᱹᱜ ᱯᱟᱨᱟᱵᱽ ᱫᱚ ᱵᱟᱝ ᱠᱟᱱᱟ ᱠᱤ ᱤᱧ ᱫᱚ ᱪᱷᱟᱹᱛᱤᱠᱟᱜ ᱯᱟᱨᱟᱵᱽ ᱫᱚ ᱵᱟᱹᱧ ᱨᱟᱹᱥᱠᱟᱹᱜᱼᱟ᱾ ᱟᱢ ᱦᱚᱸ ᱟᱞᱚᱢ ᱨᱟᱹᱥᱠᱟᱹᱜᱼᱟ᱾ ᱩᱱᱠᱩ ᱯᱟᱨᱟ ᱠᱚ ᱢᱮᱱᱮᱜᱼᱟ, ᱩᱱᱟᱹᱜ ᱢᱟᱨᱟᱝ ᱢᱟᱨᱟᱝ ᱦᱟᱸᱰᱮ ᱦᱟᱹᱱᱠᱩ, ᱪᱤᱞᱤᱧ ᱢᱮᱛᱟᱢ, ᱦᱟᱯᱮ ᱚᱱᱟ, ᱦᱟᱯᱮ ᱩᱱᱠᱩ ᱵᱟᱹᱧ ᱩᱭᱦᱟᱹᱨ ᱠᱚᱣᱟ, ᱦᱟᱯᱮ ᱟᱵᱚ ᱟᱹᱛᱩ ᱥᱩᱨ ᱨᱤᱱᱤᱡ ᱩᱱᱤ ᱢᱟᱨᱟᱝ ᱵᱮᱝᱠ ᱨᱮ ᱵᱟᱭ ᱢᱮᱱᱮᱡᱚᱨ ᱟᱠᱟᱱᱟ? ᱦᱚᱸ᱾ ᱩᱱᱤ ᱢᱮᱱᱮᱜᱼᱟ ᱯᱟᱨᱟ, ᱢᱮᱛᱟᱫ ᱫᱤᱧᱟᱭ, "ᱵᱟᱹᱵᱩ, ᱩᱭᱦᱟᱹᱨ ᱵᱚᱫᱚᱞ ᱯᱮᱭᱟ᱾ ᱟᱵᱚ ᱫᱚ ᱱᱤᱛᱚᱜ ᱫᱚ ᱱᱚᱣᱟ ᱨᱟᱛ ᱠᱚᱨᱮ, ᱮᱢᱟᱱ ᱠᱚᱨᱮ, ᱨᱟᱜᱽᱜᱟᱲ ᱪᱟᱜᱟᱲ, ᱟᱵᱚ ᱦᱚᱸ ᱡᱚᱛᱚ ᱜᱤᱫᱽᱨᱟᱹ ᱯᱤᱫᱽᱨᱟᱹ ᱴᱷᱮᱞᱟᱣ ᱟᱛᱮ ᱵᱚᱱ ᱥᱮᱱᱚᱜᱼᱟ᱾ ᱟᱵᱚ ᱩᱭᱦᱟᱹᱨ ᱵᱚᱱ ᱵᱚᱫᱚᱞᱟ ᱟᱵᱚᱣᱟᱜ ᱡᱟᱹᱛᱤ ᱥᱟᱶᱛᱟ ᱞᱟᱹᱜᱤᱫ ᱛᱮ᱾" ᱦᱚᱲ ᱫᱚᱠᱚ ᱥᱮᱱ ᱦᱚᱪᱚᱣᱟᱱ, ᱩᱱᱠᱩ ᱫᱚ ᱱᱤᱛᱚᱜ ᱡᱟᱹᱛᱤ ᱥᱟᱶᱛᱟ ᱨᱮ ᱵᱟᱠᱚ ᱫᱩᱞᱟᱹᱲᱮᱜᱼᱟ᱾ ᱤᱧ ᱫᱚ ᱤᱧᱟᱹᱜ ᱡᱟᱹᱛᱤ ᱥᱟᱶᱛᱟᱧ ᱫᱩᱞᱟᱹᱲ, ᱤᱧ ᱫᱚ ᱪᱷᱟᱹᱛᱤᱠ ᱯᱟᱨᱟᱵᱽ ᱨᱮᱫᱚ ᱵᱟᱹᱧ ᱨᱟᱹᱥᱠᱟᱹᱜᱼᱟ, ᱟᱨ ᱟᱢ ᱦᱚᱸ ᱟᱞᱚᱢ ᱨᱟᱹᱥᱠᱟᱹᱜᱼᱟ᱾ ᱟᱫᱚ ᱮᱱᱠᱷᱟᱱ ᱫᱚ ᱱᱚᱣᱟ ᱠᱚᱫᱚ ᱠᱷᱟᱹᱞᱤ ᱛᱮᱜᱮ ᱤᱧ ᱫᱩᱧ ᱥᱟᱡᱟᱣ ᱟᱠᱟᱱᱟ? ᱠᱷᱟᱹᱞᱤ ᱛᱮ ᱵᱟᱠᱷᱟᱡ ᱫᱚ᱾ ᱱᱚᱣᱟ ᱫᱚ ᱟᱵᱚᱣᱟᱜ ᱫᱚ ᱵᱟᱝ ᱠᱟᱱ ᱫᱚ᱾ ᱟᱫᱚ ᱮᱱᱠᱷᱟᱱ ᱫᱚ ᱛᱮᱦᱮᱧ ᱟᱹᱛᱩ ᱫᱤᱥᱚᱢ ᱨᱮᱦᱚᱸ ᱟᱵᱚ ᱴᱚᱞᱟ ᱥᱟᱯᱷᱤ ᱨᱮ ᱦᱚᱲ ᱠᱚ ᱵᱟᱢ ᱧᱮᱞᱮᱫ ᱠᱚᱣᱟ ᱪᱮᱫ ᱞᱮᱠᱟ ᱛᱮᱦᱮᱧ ᱩᱢ ᱱᱟᱲᱠᱟ ᱠᱟᱛᱮ ᱥᱮᱱᱚᱜ ᱞᱟᱹᱜᱤᱫ ᱠᱚ ᱞᱚᱜᱚᱱᱚᱜ ᱠᱟᱱᱟ, ᱵᱟᱢ ᱧᱮᱞᱮᱫ ᱠᱚᱣᱟ? ᱧᱮᱞᱮᱫ ᱠᱚᱜᱮᱭᱟᱹᱧ᱾ ᱟᱫᱚ ᱟᱵᱚᱭᱤᱡ ᱱᱟᱭᱠᱮ ᱢᱟ ᱵᱟᱭ ᱥᱮᱱᱚᱜ ᱠᱟᱱᱟ, ᱮᱱᱠᱷᱟᱱ ᱪᱤᱞᱤ ᱚᱸᱰᱮ ᱫᱚᱭ ᱵᱚᱸᱜᱟᱭᱟ? ᱮ ᱵᱷᱟᱞᱟ ᱨᱮ, ᱦᱟᱭ ᱨᱮ, ᱦᱟᱭ ᱨᱮ, ᱚᱸᱰᱮ ᱫᱚ ᱱᱟᱭᱠᱮ ᱫᱚ ᱵᱟᱠᱚ ᱞᱟᱹᱠᱛᱤᱭᱟ᱾ ᱟᱫᱚ ᱪᱤᱞᱤ ᱵᱚᱸᱜᱟᱭᱟᱭ? ᱚᱸᱰᱮ ᱫᱚ ᱵᱟᱵᱽᱲᱮ᱾ ᱵᱟᱢᱵᱽᱲᱮ ᱠᱷᱟᱡ ᱢᱟ ᱪᱷᱟᱹᱛᱤᱠᱟᱜ ᱦᱩᱭᱮᱱᱟ᱾ ᱟᱫᱚ ᱪᱷᱟᱹᱛᱤᱠᱟᱜ ᱯᱟᱨᱟᱵᱽ ᱜᱮ ᱯᱟᱨᱟᱧ ᱢᱮᱛᱟᱫ ᱢᱮᱭᱟ᱾ ᱪᱷᱤ, ᱱᱚᱣᱟ ᱪᱷᱟᱹᱛᱤᱠᱟᱜ ᱯᱟᱨᱟᱵᱽ ᱨᱮ ᱤᱧ ᱵᱚᱞᱮ ᱥᱟᱱᱛᱟᱲ ᱡᱟᱹᱛᱤ ᱠᱟᱛᱮ ᱤᱧ ᱨᱟᱹᱥᱠᱟᱹᱜᱼᱟ᱾ ᱟᱫᱚ ᱪᱮᱫ ᱮᱢ ᱪᱤᱠᱟᱹᱭᱟ ᱮᱱᱠᱷᱟᱱ ᱫᱚ? ᱟᱫᱚ ᱢᱟ ᱞᱟᱹᱭ ᱢᱮ᱾ ᱤᱧ ᱫᱩᱧ ᱵᱟᱝᱟ, ᱦᱚᱲ ᱫᱚᱠᱚ ᱨᱟᱹᱥᱠᱟᱹ ᱟᱢ ᱫᱚ ᱚᱠᱟᱨᱮᱢ ᱨᱟᱹᱥᱠᱟᱹᱜᱼᱟ ᱮᱱᱠᱷᱟᱱ ᱫᱚ ᱞᱟᱹᱭ ᱢᱮ? ᱤᱧ ᱫᱚ ᱟᱵᱚᱣᱟᱜ ᱨᱮᱜᱮ, ᱟᱵᱚᱣᱟᱜ ᱡᱟᱹᱛᱤ ᱥᱟᱶᱛᱟ, ᱟᱵᱚᱣᱟᱜ ᱡᱟᱦᱟᱸ ᱢᱮᱱᱟᱜᱼᱟ ᱟᱵᱚᱣᱟᱜ, ᱚᱱᱟᱜᱮ᱾ ᱚᱠᱟᱨᱮ ᱞᱟᱹᱜᱤᱫ ᱛᱮ ᱮᱱᱠᱷᱟᱱ ᱟᱢᱟᱜ ᱨᱟᱹᱥᱠᱟᱹ ᱫᱚ ᱞᱟᱹᱭ ᱢᱮ? ᱤᱧ ᱫᱚ ᱟᱵᱚ ᱥᱟᱱᱛᱟᱲ ᱡᱟᱹᱛᱤ ᱨᱮ ᱡᱟᱦᱟᱸ ᱛᱤᱱᱟᱹᱜ ᱢᱮᱱᱟᱜᱼᱟ ᱯᱟᱨᱟᱵᱽ ᱯᱩᱱᱟᱹᱭ ᱡᱟᱦᱟᱸ ᱜᱮ, ᱚᱱᱟ ᱨᱤᱧ ᱨᱟᱹᱥᱠᱟᱹᱜᱼᱟ᱾ ᱚᱠᱟ ᱯᱟᱨᱟᱵᱽ ᱨᱮ ᱡᱟᱹᱥᱛᱤᱢ ᱨᱟᱹᱥᱠᱟᱹᱜᱼᱟ ᱮᱱᱠᱷᱟᱱ ᱞᱟᱹᱭ ᱢᱮ? ᱵᱟᱦᱟ ᱯᱟᱨᱟᱵᱽ ᱨᱤᱧ ᱨᱟᱹᱥᱠᱟᱹᱜᱼᱟ, ᱚᱸᱰᱮ ᱫᱚ ᱮᱱᱮᱡ ᱥᱮᱨᱮᱧ ᱡᱚᱛᱚᱣᱟᱜ ᱢᱮᱱᱟᱜᱼᱟ᱾ ᱦᱚᱸ᱾ ᱪᱮᱫ ᱞᱮᱠᱟ ᱢᱮᱱᱮᱡᱼᱟ ᱚᱱᱠᱟ ᱩᱱᱠᱩ ᱦᱚᱲ ᱠᱚ ᱮᱱᱠᱷᱟᱱ ᱪᱮᱫᱟᱜ ᱩᱱᱤ ᱫᱚ ᱵᱮᱝᱠ ᱨᱮ ᱢᱮᱱᱮᱡᱟᱨ ᱟᱠᱟᱱ ᱫᱚᱭ ᱟᱵᱚ ᱟᱹᱛᱩ ᱥᱩᱨ ᱨᱤᱱᱤᱡ? ᱩᱱᱠᱩ ᱫᱚ ᱠᱤᱥᱟᱹᱬ ᱦᱚᱲ ᱠᱟᱱᱟ ᱠᱚ, ᱩᱱᱠᱩ ᱫᱚ ᱪᱷᱟᱹᱛᱤᱠᱟᱜ ᱛᱮᱠᱚ ᱜᱚᱭᱚᱱ ᱪᱟᱵᱟᱭᱮᱱᱟ᱾ ᱦᱮ ᱵᱷᱟᱞᱟ ᱨᱮ, ᱦᱟᱭ ᱨᱮ, ᱦᱟᱭ ᱨᱮ, ᱮᱱᱠᱷᱟᱱ ᱫᱚ ᱤᱧ ᱦᱚᱸ ᱮᱱᱠᱷᱟᱱ ᱫᱚ ᱩᱭᱦᱟᱹᱨᱤᱧ ᱵᱚᱫᱚᱞᱟ ᱛᱟᱵᱚ᱾ ᱟᱫᱚ ᱪᱮᱫ ᱪᱮᱠᱟ ᱪᱷᱟᱹᱛᱤᱠᱟᱜ ᱨᱮᱢ ᱨᱟᱹᱥᱠᱟᱹᱜ? ᱮᱱᱠᱷᱟᱱ ᱪᱷᱟᱹᱛᱤᱠ ᱫᱚ ᱟᱵᱚᱣᱟᱜ ᱯᱟᱨᱟᱵᱽ ᱨᱮᱠᱚ ᱨᱟᱹᱥᱠᱟᱹᱜ ᱠᱟᱱᱛᱮ? ᱟᱵᱚᱣᱟᱜ ᱯᱟᱨᱟᱵᱽ ᱨᱮᱫᱚ ᱵᱟᱠᱚ ᱨᱟᱹᱥᱠᱟᱹᱜ ᱠᱟᱱᱟ ᱫᱚ᱾ ᱟᱫᱚ ᱛᱮᱦᱮᱧ ᱫᱚ ᱮᱱᱠᱷᱟᱱ ᱟᱵᱚ ᱟᱹᱛᱩ ᱨᱤᱱ, ᱟᱵᱚ ᱥᱩᱨ ᱨᱤᱱ ᱦᱚᱲ ᱯᱟᱨᱟ ᱛᱮᱦᱮᱧ ᱧᱮᱞ ᱠᱮᱫ ᱠᱚᱣᱟᱹᱧ, ᱛᱮᱦᱮᱧ ᱠᱷᱟᱹᱞᱤ ᱢᱮᱛᱟᱢ ᱠᱟᱹᱱᱟᱹᱧ, ᱚᱴᱳ ᱛᱮ ᱠᱷᱟᱹᱞᱤ ᱵᱟᱨᱭᱟ ᱯᱮᱭᱟ ᱚᱴᱳ ᱞᱟᱭᱤᱱ ᱟᱠᱟᱱᱟ, ᱥᱟᱶᱛᱮ ᱴᱨᱟᱠᱴᱚᱨ ᱛᱮ ᱪᱟᱹᱞᱩ ᱟᱠᱟᱫ, ᱴᱨᱟᱠᱴᱚᱨ ᱨᱮ ᱮᱠᱫᱚᱢ ᱢᱮᱛᱟᱢ ᱠᱟᱹᱱᱟᱹᱧ, ᱚᱱᱮ ᱚᱱᱟ ᱵᱟᱹᱨᱩ ᱠᱩᱲᱤ ᱥᱩᱨᱩᱢ ᱞᱮᱱ ᱠᱮᱫ ᱞᱮᱠᱟ, ᱞᱮᱱ ᱪᱚᱯᱟ ᱠᱮᱫ ᱞᱮᱠᱟ, ᱵᱟᱵᱟ ᱨᱮ, ᱵᱚᱥ ᱨᱮᱢᱟ ᱵᱚᱥ ᱨᱮ, ᱠᱷᱟᱹᱞᱤ ᱪᱮᱛᱟᱱ ᱨᱮ ᱞᱟᱛᱟᱨ ᱨᱮ, ᱦᱟᱭ ᱨᱮ ᱵᱟᱵᱟ ᱨᱮᱠᱚ ᱥᱮᱱᱚᱜ ᱠᱟᱱᱟ᱾ ᱦᱳᱭ, ᱦᱚᱲ ᱫᱚᱠᱚ ᱥᱮᱱ ᱦᱚᱪᱚᱣᱟᱱ᱾ ᱦᱚᱸ᱾ ᱛᱤᱥ ᱱᱟᱜ ᱟᱠᱚᱣᱟᱜ ᱩᱭᱦᱟᱹᱨ ᱛᱟᱠᱚ ᱵᱚᱫᱚᱞᱚᱜᱼᱟ, ᱟᱠᱚ ᱛᱮᱜᱮ ᱠᱚ ᱵᱟᱹᱜᱤᱭᱟᱜᱼᱟ᱾ ᱛᱤᱱ ᱵᱷᱳᱨ ᱵᱟᱠᱚ ᱩᱭᱦᱟᱹᱨᱟ ᱟᱵᱚ ᱡᱟᱹᱛᱤ ᱥᱟᱶᱛᱟ, ᱩᱱ ᱵᱷᱳᱨ ᱫᱚ ᱱᱩᱠᱩ ᱫᱚ ᱪᱷᱟᱹᱛᱤᱠᱟᱜ ᱛᱮᱠᱚ ᱪᱟᱞᱟᱜ ᱜᱮᱭᱟ᱾ ᱟᱨ ᱮᱠᱞᱟ ᱛᱮᱫᱚ ᱛᱤᱥ ᱦᱚᱸ ᱵᱟᱢ ᱥᱩᱥᱟᱹᱨ ᱠᱮᱭᱟ᱾ ᱛᱚᱵᱮ ᱨᱮᱦᱚᱸᱧ ᱪᱮᱥᱴᱟᱭ ᱜᱮᱭᱟ ᱱᱚᱣᱟ ᱡᱟᱹᱛᱤ ᱥᱟᱶᱛᱟ ᱨᱮᱱ ᱦᱚᱲ ᱠᱚ ᱵᱚᱫᱚᱞ ᱞᱟᱹᱜᱤᱫ ᱛᱮ᱾ ᱪᱷᱩᱴᱟᱹᱣ ᱠᱚᱜ ᱜᱤᱭᱟᱹᱧ ᱤᱧ, ᱛᱤᱱᱟᱹᱜ ᱫᱤᱱ ᱵᱟᱠᱚ ᱵᱚᱫᱚᱞᱚᱜᱼᱟ᱾ ᱟᱢ ᱢᱟᱲᱟᱝ ᱟᱢᱟᱜ ᱥᱩᱥᱟᱹᱨ ᱞᱮᱢ, ᱛᱟᱭᱚᱢ ᱛᱮ ᱡᱟᱹᱛᱤ ᱥᱟᱶᱛᱟ᱾ ᱤᱧᱟᱹᱜ ᱫᱚ ᱪᱮᱫ ᱤᱧ ᱥᱩᱥᱟᱹᱨᱟ? ᱤᱧ ᱢᱟ ᱥᱩᱥᱟᱹᱨᱚᱜ ᱜᱮᱭᱟ, ᱤᱧ ᱢᱟ ᱢᱮᱛᱟ, ᱢᱮᱱᱠᱷᱟᱱᱮᱢ ᱱᱤᱛᱚᱜ ᱜᱮ ᱱᱚᱣᱟ ᱪᱟᱯᱟᱫ ᱜᱤᱰᱤ ᱠᱟᱹᱧ, ᱱᱚᱣᱟ ᱪᱟᱯᱟᱫ ᱜᱤᱰᱤ ᱠᱟᱹᱧ, ᱛᱚᱵᱮ ᱨᱮᱦᱚᱸ ᱡᱟᱹᱛᱤ ᱥᱟᱶᱛᱟ ᱥᱩᱫᱷᱟᱹᱨ ᱞᱟᱹᱜᱤᱫ ᱤᱧ ᱪᱷᱩᱴᱟᱹᱣ ᱜᱤᱭᱟᱹᱧ᱾ ᱟᱵᱚ ᱱᱚᱣᱟ ᱥᱟᱶᱛᱟ ᱨᱤᱱ ᱟᱵᱚ ᱦᱚᱲ ᱠᱚ ᱵᱚᱫᱚᱞ ᱞᱟᱹᱜᱤᱫ ᱛᱮ, ᱟᱵᱚᱣᱟᱜ ᱫᱷᱚᱨᱚᱢ ᱵᱚᱫᱚᱞ ᱞᱟᱹᱜᱤᱫ ᱛᱮ, ᱫᱷᱚᱨᱚᱢ ᱩᱭᱦᱟᱹᱨ ᱞᱟᱹᱜᱤᱫ ᱛᱮ ᱦᱚᱲ ᱠᱚᱧ ᱵᱟᱫᱽᱫᱷᱚ ᱠᱚᱣᱟᱹᱧ᱾ ᱛᱮᱦᱮᱧ ᱟᱵᱚᱣᱟᱜ ᱥᱟᱨᱱᱟ ᱫᱷᱚᱨᱚᱢ, ᱦᱚᱲ ᱦᱚᱲ ᱟᱹᱛᱩ ᱟᱹᱛᱩ ᱫᱤᱥᱚᱢ ᱦᱚᱲᱤᱧ ᱢᱮᱛᱟ ᱠᱚᱜᱮᱧ, ᱟᱵᱚ ᱫᱚ ᱥᱟᱨᱱᱟ ᱫᱷᱚᱨᱚᱢ, ᱟᱵᱚ ᱫᱚᱵᱚᱱ ᱥᱟᱱᱛᱟᱲ ᱠᱟᱱᱟ ᱵᱚᱱ, ᱟᱵᱚ ᱫᱚ ᱟᱹᱫᱤᱢ ᱡᱟᱹᱛᱤ, ᱟᱵᱚᱣᱟᱜ ᱫᱚ ᱫᱤᱠᱩ ᱯᱩᱥᱤᱭᱟᱜ ᱯᱟᱨᱟᱵᱽ ᱫᱚ ᱵᱟᱝ ᱜᱮᱵᱚᱱ ᱥᱮᱞᱮᱫᱚᱜ ᱤᱧ ᱢᱮᱛᱟ ᱠᱚᱣᱟᱹᱧ᱾ ᱪᱷᱤ, ᱟᱵᱚ ᱥᱟᱶᱛᱟ ᱨᱮᱱ ᱦᱚᱲ ᱢᱟᱲᱟᱝ ᱴᱷᱤᱠᱟᱹ ᱥᱟᱭ ᱠᱚᱢᱮ, ᱛᱟᱨᱯᱚᱨᱮ ᱡᱟᱹᱛᱤ ᱥᱟᱶᱛᱟ ᱞᱟᱹᱜᱤᱫ ᱚᱰᱚᱠᱚᱜ ᱢᱮ, ᱵᱟᱝᱠᱷᱟᱡ ᱫᱚ ᱵᱟᱭ ᱜᱟᱱᱚᱜᱼᱟ ᱪᱮᱫ ᱪᱮᱫ ᱦᱚᱸ᱾ ᱞᱮᱠᱟᱧ ᱴᱷᱤᱠᱟᱹ ᱠᱚᱣᱟ? ᱪᱮᱫ ᱟᱨ ᱤᱧ ᱫᱚ ᱵᱟᱹᱧ ᱴᱷᱤᱠᱟᱹ ᱟᱠᱟᱫ ᱠᱚᱛᱮ? ᱡᱚᱛᱚᱧ ᱴᱷᱤᱠᱟᱹ ᱟᱠᱟᱫ ᱠᱚᱣᱟ᱾ ᱡᱟᱹᱛᱤ ᱥᱟᱶᱛᱟ ᱠᱷᱚᱱᱟᱜ ᱚᱱᱟ ᱤᱧᱟᱹᱜ ᱩᱭᱦᱟᱹᱨ ᱢᱮᱱᱟᱜᱼᱟ ᱛᱤᱧ, ᱡᱟᱹᱛᱤ ᱞᱟᱹᱜᱤᱫ, ᱥᱟᱶᱛᱟ ᱞᱟᱹᱜᱤᱫ, ᱫᱷᱚᱨᱚᱢ ᱞᱟᱹᱜᱤᱫ ᱤᱧ ᱠᱤᱪᱷᱩᱧ ᱠᱚᱨᱟᱣᱟ ᱢᱮᱱᱛᱮ᱾ ᱢᱮᱱᱠᱷᱟᱱ ᱡᱟᱹᱛᱤ ᱥᱟᱶᱛᱟ ᱫᱷᱚᱨᱚᱢ ᱞᱟᱹᱜᱤᱫ ᱫᱚ ᱛᱤᱥ ᱨᱮᱦᱚᱸ ᱟᱞᱚᱢ ᱢᱟᱱᱟᱭᱤᱧᱟ᱾ ᱤᱧ ᱫᱚ ᱛᱤᱥ ᱨᱮᱦᱚᱸ ᱵᱟᱝᱜᱮᱢ ᱴᱟᱨᱦᱟᱣ ᱫᱟᱲᱮᱭᱟᱹᱧᱟ ᱡᱟᱹᱛᱤ ᱥᱟᱶᱛᱟ ᱞᱟᱹᱜᱤᱫ ᱫᱚ᱾ ᱪᱷᱤ, ᱟᱢ ᱥᱟᱞᱟᱜ ᱵᱮᱠᱟᱨ ᱜᱮᱭᱟ ᱜᱟᱞᱢᱟᱨᱟᱣ᱾ ᱤᱧ ᱫᱚ ᱵᱟᱹᱧ ᱟᱢᱟᱜ ᱪᱷᱤ ᱠᱟᱛᱷᱟ ᱟᱞᱚᱢ ᱢᱤᱛᱟᱹᱧᱟ, ᱟᱵᱚᱣᱟᱜ ᱡᱟᱹᱛᱤ ᱥᱟᱶᱛᱟ ᱞᱟᱹᱜᱤᱫ ᱫᱚ, ᱵᱟᱝᱠᱷᱟᱱ ᱱᱟᱦᱟᱜ᱾ ᱪᱤᱠᱟᱹᱭᱤᱧᱟᱢ? ᱪᱮᱠᱟ ᱫᱚ ᱵᱟᱹᱧ ᱪᱤᱠᱟ ᱢᱮᱭᱟ᱾ ᱫᱟᱞᱤᱧᱟᱢ? ᱫᱟᱞ ᱫᱚ ᱵᱟᱹᱧ ᱫᱟᱞ ᱢᱮᱭᱟ᱾ ᱟᱫᱚ? ᱥᱩᱢᱡᱷᱟᱹᱣ ᱢᱤᱭᱟᱹᱧ, ᱵᱩᱡᱷᱟᱹᱣ ᱢᱤᱭᱟᱹᱧ᱾ ᱤᱧ ᱫᱚ ᱵᱟᱹᱧ ᱥᱩᱢᱡᱷᱟᱹᱜᱼᱟ᱾ ᱦᱟᱴ, ᱟᱢ ᱥᱟᱞᱟᱜ ᱫᱚ ᱵᱟᱹᱧ, ᱤᱧ ᱪᱟᱞᱟᱣ ᱩᱱᱠᱩ ᱦᱚᱲ ᱠᱚ ᱥᱩᱢᱡᱷᱟᱹᱣ ᱞᱟᱹᱜᱤᱫ ᱛᱮ ᱛᱮᱦᱮᱧ ᱵᱚᱭᱦᱟ ᱠᱚ, ᱱᱚᱜᱼᱚᱭ ᱱᱚᱝᱠᱟ ᱜᱮ ᱛᱟᱵᱚᱱ ᱧᱮᱞ ᱯᱮ, ᱥᱟᱱᱟᱢ ᱚᱲᱟᱜ ᱨᱤᱱ ᱜᱮ, ᱥᱟᱱᱟᱢ ᱚᱲᱟᱜ ᱨᱤᱱ ᱵᱟᱹᱦᱩ ᱵᱤᱴᱤ ᱜᱮ ᱛᱮᱦᱮᱧ ᱱᱚᱝᱠᱟ ᱡᱚᱛᱚ ᱦᱚᱲ ᱠᱚ ᱩᱭᱦᱟᱹᱨᱮᱜᱼᱟ, ᱡᱚᱛᱚ ᱦᱚᱲ ᱛᱟᱠᱚ ᱩᱭᱦᱟᱹᱨ ᱱᱚᱝᱠᱟ ᱜᱮ᱾ ᱟᱞᱮ ᱫᱚᱞᱮ, ᱢᱮᱱᱠᱷᱟᱱ ᱤᱧ ᱟᱞᱮᱭᱟᱜ ᱚᱲᱟᱜ ᱵᱮᱥ ᱠᱷᱟᱱ, ᱟᱞᱮ ᱱᱟᱯᱟᱭ ᱠᱷᱟᱱ, ᱥᱟᱱᱟᱢ ᱫᱩᱱᱤᱭᱟᱹ ᱱᱟᱯᱟᱭ ᱜᱮᱭᱟ᱾ ᱢᱮᱱᱠᱷᱟᱱ ᱵᱟᱹᱦᱩ ᱵᱤᱴᱤ ᱠᱚ ᱩᱭᱦᱟᱹᱨ ᱢᱟ ᱥᱮᱫᱟᱭ ᱠᱟᱹᱦᱱᱤ ᱢᱮᱱᱟᱜ ᱜᱮᱭᱟ, ᱛᱚᱯᱟᱜ ᱱᱟᱜᱽᱞᱮ ᱛᱮ ᱵᱚᱭᱦᱟ ᱠᱚ ᱵᱷᱮᱜᱟᱨ ᱦᱚᱪᱚ ᱟᱠᱟᱫ ᱵᱚᱱ ᱞᱮᱠᱟ᱾ ᱢᱮᱱᱠᱷᱟᱱ ᱛᱮᱦᱮᱧ ᱦᱚᱸᱠᱚ ᱫᱚ ᱤᱧᱟᱹᱜ ᱢᱮᱱ, ᱟᱵᱚ ᱥᱟᱶᱛᱟ ᱨᱮᱱ ᱡᱟᱦᱟᱸ ᱜᱮ ᱢᱮᱱᱟᱜ ᱟᱠᱟᱫ ᱠᱚ ᱵᱟᱹᱦᱩ ᱵᱤᱴᱤ, ᱩᱱᱠᱩ ᱠᱚᱴᱷᱮᱱ ᱤᱧᱟᱹᱜ ᱡᱚᱲ ᱛᱮᱭᱟᱨ ᱛᱮ ᱱᱮᱦᱚᱨ, ᱡᱮᱢᱚᱱ ᱱᱚᱝᱠᱟ ᱩᱭᱦᱟᱹᱨ ᱠᱷᱚᱱᱟᱜ ᱫᱚ ᱥᱟᱦᱟᱜ ᱢᱟ, ᱱᱚᱝᱠᱟ ᱫᱚ ᱟᱞᱚᱵᱚᱱ ᱩᱭᱦᱟᱹᱨ ᱢᱟ᱾ ᱡᱮᱢᱚᱱ ᱟᱵᱚ ᱫᱷᱚᱨᱚᱢ ᱨᱮᱱᱟᱜ, ᱡᱟᱹᱛᱤ ᱨᱮᱱᱟᱜ, ᱚᱞ ᱨᱮᱱᱟᱜ, ᱪᱤᱠᱤ ᱨᱮᱱᱟᱜ, ᱡᱚᱛᱚ ᱨᱮᱱᱟᱜ ᱮᱛᱚᱦᱚᱵ ᱴᱷᱟᱶ ᱦᱩᱭᱩᱜ ᱠᱟᱱᱟ ᱟᱵᱚᱣᱟᱜ ᱚᱲᱟᱜ ᱜᱮ᱾ ᱟᱵᱚᱣᱟᱜ ᱚᱲᱟᱜ ᱨᱮᱵᱚᱱ ᱥᱩᱫᱷᱟᱹᱨ ᱠᱮᱫ ᱠᱷᱟᱱ, ᱟᱵᱚᱣᱟᱜ ᱚᱲᱟᱜ ᱠᱷᱚᱱᱟᱜ ᱜᱮ ᱩᱭᱦᱟᱹᱨ ᱵᱚᱱ ᱵᱚᱫᱚᱞ ᱞᱮᱠᱷᱟᱱ, ᱡᱟᱹᱛᱤ ᱥᱟᱶᱛᱟ ᱥᱩᱫᱷᱟᱹᱨᱚᱜ ᱜᱮᱭᱟ, ᱟᱵᱚ ᱦᱚᱲ ᱵᱚᱱ ᱥᱩᱫᱷᱟᱹᱨᱚᱜ ᱜᱮᱭᱟ᱾ ᱟᱵᱚᱣᱟᱜ ᱚᱲᱟᱜ ᱨᱮᱜᱮ, ᱟᱵᱚᱣᱟᱜ ᱚᱲᱟᱜ ᱨᱮᱜᱮ ᱚᱱᱟ ᱪᱤᱠᱟᱹᱧ ᱢᱮᱛᱟ ᱯᱮ ᱠᱟᱱᱟ, ᱟᱹᱰᱤ ᱡᱳᱨ ᱢᱤᱫ ᱞᱮᱛᱟᱲ ᱚᱱᱟ ᱪᱤᱠᱟᱹᱧ ᱢᱮᱛᱟ ᱯᱮ ᱠᱟᱱᱟ, ᱟᱵᱚ ᱚᱲᱟᱜ ᱨᱮ ᱡᱟᱦᱟᱸ ᱜᱮ ᱢᱮᱱᱟᱜ ᱟᱠᱟᱫ ᱠᱚ, ᱵᱟᱹᱦᱩ ᱵᱤᱴᱤ ᱦᱚᱲ ᱠᱚ, ᱵᱟᱹᱦᱩ ᱵᱤᱴᱤ ᱠᱚ, ᱢᱟᱹᱭ ᱠᱚ, ᱜᱤᱫᱽᱨᱟᱹ ᱠᱚ, ᱡᱚᱛᱚ ᱠᱚᱴᱷᱮᱱ ᱤᱧᱟᱹᱜ ᱱᱮᱦᱚᱨ, ᱟᱵᱚᱣᱟᱜ ᱯᱟᱨᱟᱵᱽ ᱫᱚ ᱵᱟᱝ ᱠᱟᱱᱟ ᱨᱟᱛ ᱫᱚ, ᱪᱮ ᱨᱟᱛ ᱥᱩᱢᱩᱝ ᱫᱚ ᱵᱟᱝᱟ, ᱫᱚᱥᱨᱟ ᱦᱚᱸ ᱟᱵᱚᱣᱟᱜ ᱯᱟᱨᱟᱵᱽ ᱫᱚ ᱵᱟᱝ ᱠᱟᱱᱟ, ᱟᱵᱚ ᱟᱹᱫᱤᱢ ᱡᱟᱹᱛᱤ ᱠᱚᱣᱟᱜ ᱯᱟᱨᱟᱵᱽ ᱫᱚ ᱵᱟᱝ ᱠᱟᱱᱟ᱾ ᱨᱟᱛ ᱦᱩᱭᱮᱱ, ᱫᱚᱥᱨᱟ ᱦᱩᱭᱮᱱ, ᱚᱱᱟ ᱪᱤᱠᱟᱹᱧ ᱢᱮᱛᱟ ᱯᱮ ᱠᱟᱱᱟ, ᱡᱟᱦᱟᱸᱭ ᱜᱮ ᱵᱟᱹᱦᱩ ᱵᱤᱴᱤ ᱠᱚᱦᱚᱸ ᱢᱮᱱᱟᱜ ᱟᱠᱟᱫ ᱯᱮ ᱛᱟᱵᱚ, ᱡᱮᱢᱚᱱ ᱨᱟᱛ ᱨᱮ ᱫᱚᱥᱨᱟ ᱨᱮ ᱥᱮᱱᱚᱜ ᱞᱟᱹᱜᱤᱫ ᱫᱚ ᱱᱤᱡᱮᱨ ᱚᱲᱟᱜ ᱨᱮ ᱱᱤᱡᱮᱨ ᱦᱚᱲ ᱠᱚᱫᱚ ᱟᱞᱚᱯᱮ ᱢᱮᱛᱟ ᱠᱚᱣᱟ, ᱟᱞᱚᱯᱮ ᱵᱟᱫᱽᱫᱷᱚ ᱠᱚᱣᱟ᱾ ᱡᱩᱫᱤ ᱵᱟᱠᱚ ᱤᱫᱤᱭᱮᱫ ᱯᱮᱭᱟ, ᱟᱞᱚᱯᱮ ᱵᱟᱫᱽᱫᱷᱚ ᱠᱚᱣᱟ᱾ ᱤᱱᱟᱹ ᱦᱤᱞᱳᱜ ᱫᱚ ᱥᱮᱱᱚᱜ ᱫᱚ ᱟᱞᱚᱯᱮ ᱨᱤᱠᱟᱹᱭᱟ᱾ ᱤᱧ ᱢᱟᱧ ᱢᱮᱱ ᱟᱠᱟᱫ ᱯᱮ ᱜᱤᱭᱟᱹᱧ, ᱚᱱᱟ ᱫᱚᱥᱟᱨ ᱦᱤᱞᱳᱜ ᱥᱮᱱᱚᱜ ᱯᱮ, ᱪᱟᱵᱟ ᱠᱟᱛᱮ ᱥᱮᱱᱚᱜ ᱯᱮ᱾ ᱢᱤᱱᱟ ᱵᱟᱡᱟᱨ ᱪᱟᱹᱞᱩ ᱟᱠᱟᱱᱟ, ᱥᱟᱨᱠᱮᱥ ᱪᱟᱹᱞᱩ ᱟᱠᱟᱱᱟ ᱨᱟᱭᱨᱚᱝᱯᱩᱨ ᱨᱮ, ᱥᱟᱨᱠᱮᱥ ᱧᱮᱞ ᱥᱮᱱᱚᱜ ᱯᱮ, ᱵᱟᱹᱧ ᱢᱟᱱᱟ ᱯᱮᱭᱟ᱾ ᱥᱟᱨᱠᱮᱥ ᱧᱮᱞ ᱥᱮᱱᱚᱜ ᱯᱮ, ᱜᱟᱹᱰᱤ ᱢᱚᱴᱚᱨ ᱧᱮᱞ ᱠᱟᱛᱮ ᱨᱤᱡᱟᱨᱵᱷ ᱠᱟᱛᱮ ᱥᱮᱱᱚᱜ ᱯᱮ ᱥᱟᱨᱠᱮᱥ ᱧᱮᱞ, ᱪᱮᱫ ᱚᱥᱩᱵᱤᱫᱷᱟ ᱵᱟᱹᱱᱩᱜᱼᱟ᱾ ᱪᱟᱞᱟᱜ ᱯᱮ ᱢᱤᱱᱟ ᱵᱟᱡᱟᱨ ᱧᱮᱞ, ᱪᱮᱫ ᱚᱥᱩᱵᱤᱫᱷᱟ ᱵᱟᱹᱱᱩᱜᱼᱟ᱾ ᱪᱮᱠᱟᱛᱮ ᱟᱵᱚᱣᱟᱜ ᱢᱚᱱᱳᱨᱚᱧᱡᱚᱱ ᱦᱚᱸ ᱞᱟᱹᱠᱛᱤ ᱜᱮᱭᱟ, ᱱᱤᱛᱭᱚ ᱵᱮᱵᱷᱟᱨᱡᱚ ᱡᱤᱱᱤᱥ ᱦᱚᱸ ᱞᱟᱹᱠᱛᱤ ᱜᱮᱭᱟ᱾ ᱡᱟᱦᱟᱸᱭ ᱜᱮ ᱡᱟᱦᱟᱱᱟᱜ ᱠᱚ ᱢᱮᱱ ᱠᱮᱫ, ᱢᱚᱱᱮ ᱛᱟᱵᱚ ᱱᱟᱥᱮ ᱵᱚᱱ ᱟᱹᱨᱩᱭ ᱢᱟ᱾ ᱪᱮᱠᱟᱛᱮ ᱫᱷᱚᱨᱚᱢ ᱫᱚ ᱟᱹᱰᱤ ᱡᱳᱨ ᱵᱚᱱ ᱩᱭᱦᱟᱹᱨ ᱞᱮ ᱮᱱᱟᱝ ᱛᱮᱦᱮᱧ ᱟᱵᱚ ᱡᱟᱹᱛᱤ ᱥᱟᱶᱛᱟ ᱫᱚ ᱛᱟᱦᱮᱱᱟ᱾ ᱡᱟᱦᱟᱸ ᱪᱮ ᱛᱮᱦᱮᱧ ᱟᱵᱚ ᱛᱮᱦᱮᱧ ᱨᱟᱛ ᱨᱮ ᱩᱭᱦᱟᱹᱨ ᱯᱮ, ᱛᱮᱦᱮᱧ ᱡᱟᱨᱜᱮ ᱩᱯᱤ ᱞᱮᱠᱟ ᱛᱮᱦᱮᱧ ᱟᱯᱮ ᱯᱮ ᱨᱮᱞᱟᱯ ᱠᱟᱱᱟ ᱵᱚᱱ, ᱡᱟᱦᱟᱸ ᱛᱮᱦᱮᱧ ᱚᱴᱳ ᱛᱮ, ᱜᱟᱹᱰᱤ ᱛᱮ, ᱢᱚᱴᱚᱨ ᱛᱮ, ᱴᱨᱟᱠᱴᱚᱨ ᱛᱮ, ᱛᱮᱦᱮᱧ ᱚᱱᱮ ᱢᱮᱱ ᱠᱟᱛᱮ ᱜᱟᱹᱰᱤ ᱵᱟᱭ ᱧᱟᱢᱚᱜ ᱠᱟᱱᱟ, ᱴᱨᱟᱠᱴᱚᱨ ᱛᱮ ᱨᱮᱦᱚᱸ ᱛᱮᱦᱮᱧ ᱡᱚᱠᱷᱚᱱ ᱨᱟᱛ ᱧᱮᱞ ᱵᱚᱱ ᱥᱮᱱᱚᱜ ᱠᱟᱱᱟ, ᱱᱚᱝᱠᱟ ᱫᱚ ᱟᱞᱚᱵᱚᱱ ᱠᱟᱹᱢᱤ ᱢᱟ ᱵᱚᱭᱦᱟ᱾ ᱟᱵᱚᱣᱟᱜ ᱡᱟᱹᱛᱤ ᱥᱟᱶᱛᱟ, ᱟᱵᱚᱣᱟᱜ ᱫᱷᱚᱨᱚᱢ ᱨᱮ ᱢᱟᱞᱚᱴᱚᱜᱼᱟ ᱛᱟᱵᱚ᱾ ᱟᱨ ᱪᱷᱟᱹᱛᱤᱠ ᱯᱟᱴᱷᱚᱠ ᱫᱚ ᱛᱤᱥ ᱨᱮᱦᱚᱸ ᱵᱟᱝ ᱠᱚ ᱪᱟᱦᱟᱣᱟ ᱟᱵᱚᱣᱟᱜ ᱫᱷᱚᱨᱚᱢ ᱛᱟᱵᱚ ᱵᱟᱧᱪᱟᱣ ᱛᱟᱦᱮᱱ ᱢᱟ ᱢᱮᱱᱛᱮ ᱫᱚ᱾ ᱟᱵᱚᱣᱟᱜ ᱫᱷᱚᱨᱚᱢ ᱛᱟᱵᱚ ᱰᱤᱜᱽ ᱰᱤᱜᱽ ᱢᱟᱨᱥᱟᱞ ᱜᱮ ᱛᱟᱦᱮᱸ ᱠᱚᱜ ᱠᱷᱟᱱ, ᱩᱱᱠᱩᱣᱟᱜ ᱪᱷᱟᱹᱛᱤᱠ ᱯᱟᱴᱷᱚᱠ ᱠᱚᱣᱟᱜ ᱟᱹᱰᱤ ᱜᱮ ᱫᱩᱠ ᱦᱤᱡᱩᱜ ᱠᱟᱱᱟ᱾ ᱪᱮᱫᱟᱜ ᱪᱮ ᱟᱵᱚ ᱟᱹᱫᱤᱢ ᱡᱟᱹᱛᱤ ᱡᱩᱫᱤ ᱟᱠᱚᱣᱟᱜ ᱵᱟᱵᱚᱱ ᱫᱩᱞᱟᱹᱲᱟ, ᱟᱠᱚᱣᱟᱜ ᱫᱟᱱᱟ ᱯᱟᱹᱱᱤ ᱵᱚᱱᱫᱚᱜᱼᱟ᱾ ᱢᱮᱱᱫᱚ ᱛᱮᱦᱮᱧ ᱟᱠᱚ ᱫᱚ ᱱᱚᱣᱟ ᱠᱷᱟᱹᱛᱤᱨ ᱛᱮᱦᱮᱧ ᱟᱵᱚ ᱫᱚᱠᱚ ᱵᱟᱫᱽᱫᱷᱚᱭᱮᱫ ᱵᱚᱱᱟ ᱠᱚ ᱥᱮᱱᱚᱜ ᱞᱟᱹᱜᱤᱫ ᱛᱮ᱾ ᱟᱵᱚ ᱚᱸᱰᱮ ᱱᱟᱱᱟ ᱯᱨᱚᱞᱳᱵᱷᱚᱱ ᱠᱚ ᱫᱮᱠᱷᱟᱣ ᱟᱵᱚᱱ ᱠᱟᱱᱟ, ᱟᱹᱰᱤ ᱜᱟᱱ ᱯᱨᱚᱞᱳᱵᱷᱚᱱ ᱠᱚ ᱫᱮᱠᱷᱟᱣ ᱟᱵᱚᱱ ᱠᱟᱱᱟ᱾ ᱡᱮᱢᱚᱱ ᱦᱤᱡᱩᱜ ᱯᱮ ᱟᱹᱫᱤᱢ ᱡᱟᱹᱛᱤ ᱠᱚ ᱡᱚᱛᱚ, ᱱᱚᱣᱟ ᱫᱚ ᱟᱵᱚ ᱵᱷᱟᱨᱚᱛ ᱨᱮᱱᱟᱜ ᱠᱟᱱᱟ, ᱟᱵᱚ ᱥᱤᱧᱚᱛ ᱫᱤᱥᱚᱢ ᱨᱮᱱᱟᱜ ᱠᱟᱱᱟ ᱠᱚ ᱢᱮᱛᱟ ᱵᱚᱱ ᱠᱟᱱᱟ᱾ ᱪᱮᱫ ᱠᱟᱱᱟ ᱥᱤᱧᱚᱛ ᱫᱤᱥᱚᱢ ᱨᱮᱱᱟᱜ? ᱩᱱᱠᱩ ᱫᱚ ᱢᱤᱫ ᱞᱮᱛᱟᱲ ᱟᱵᱚ ᱡᱩᱫᱤ ᱩᱭᱦᱟᱹᱨ ᱠᱟᱜ ᱯᱮ, ᱫᱷᱚᱨᱚᱢ ᱡᱩᱫᱤ ᱢᱟᱞᱚᱴ ᱟᱠᱟᱱᱟ, ᱡᱚᱛᱚᱣᱟᱜ ᱛᱟᱵᱚ ᱢᱟᱞᱚᱴᱚᱜᱼᱟ᱾ ᱪᱮᱫ ᱨᱟᱭᱨᱤᱛ ᱟᱹᱨᱤᱪᱟᱹᱞᱤ ᱟᱵᱚ ᱵᱚᱱ ᱵᱟᱹᱜᱤᱭᱟᱜ ᱠᱷᱟᱱ, ᱟᱵᱚᱣᱟᱜ ᱫᱷᱚᱨᱚᱢ ᱵᱚᱱ ᱵᱟᱹᱜᱤᱭᱟᱜ ᱠᱷᱟᱱ, ᱦᱤᱡᱩᱜ ᱠᱟᱱ ᱫᱤᱱ ᱨᱮ ᱟᱵᱚ ᱢᱟᱵᱚᱱ ᱟᱫᱚᱜᱼᱟ, ᱟᱵᱚᱣᱟᱜ ᱩᱯᱨᱩᱢ ᱵᱚᱱ ᱟᱫᱚᱜᱼᱟ, ᱥᱟᱶᱛᱮ ᱡᱟ ᱪᱟᱹᱠᱨᱤ ᱱᱩᱠᱨᱤ ᱨᱮ ᱡᱟᱦᱟᱸ ᱵᱚᱱ ᱵᱚᱞᱚᱱ ᱠᱟᱱᱟ, ᱨᱤᱡᱟᱨᱵᱷᱮᱥᱚᱱ, ST SC, ST SC reservation ᱡᱟᱦᱟᱸ ᱢᱮᱱᱟᱜᱼᱟ, ᱚᱱᱟ ᱨᱮᱦᱚᱸ ᱟᱵᱚᱣᱟᱜ ᱵᱤᱯᱚᱫ ᱦᱤᱡᱩᱜᱼᱟ᱾ ᱵᱤᱯᱚᱫ, ᱟᱹᱰᱤ ᱢᱟᱨᱟᱝ ᱵᱤᱯᱚᱫ ᱦᱤᱡᱩᱜᱼᱟ᱾ ᱡᱟᱨᱜᱮ ᱩᱯᱤ ᱞᱮᱠᱟ ᱟᱵᱚ ᱩᱱᱠᱩ ᱟᱵᱚ ᱟᱹᱫᱤᱢ ᱡᱟᱹᱛᱤ ᱠᱚ ᱛᱮᱦᱮᱧ ᱟᱵᱚ ᱠᱚ ᱴᱟᱲᱮ ᱢᱩᱪᱟᱹᱫ ᱵᱚᱱᱟ ᱢᱮᱱᱛᱮ ᱛᱮᱦᱮᱧ ᱟᱹᱰᱤ ᱡᱳᱨ ᱠᱚ ᱨᱤᱠᱟᱹ ᱟᱠᱟᱫ, ᱟᱹᱰᱤ ᱡᱳᱨ ᱠᱚ ᱠᱩᱨᱩᱢᱩᱴᱩ ᱟᱠᱟᱫᱼᱟ᱾ ᱢᱚᱴᱮ ᱢᱚᱴ ᱵᱟᱝ ᱵᱚᱱ ᱩᱭᱦᱟᱹᱨᱟ ᱵᱚᱭᱦᱟ᱾ ᱚᱱᱟ ᱪᱤᱠᱟᱹᱧ ᱢᱮᱛᱟ ᱯᱮ ᱠᱟᱹᱱᱟᱹᱧ, ᱱᱟᱥᱮᱱᱟᱜ ᱫᱚ ᱟᱵᱚ ᱵᱚᱱ ᱩᱭᱦᱟᱹᱨᱮᱜᱼᱟ ᱜᱩᱨᱩ ᱜᱚᱢᱠᱮ, ᱱᱟᱥᱮᱱᱟᱜ ᱫᱚᱵᱚᱱ ᱩᱭᱦᱟᱹᱨ ᱠᱤᱱᱟ ᱵᱷᱚᱸᱡᱽ ᱵᱤᱨ ᱜᱚᱢᱠᱮ ᱥᱩᱱᱟᱹᱨᱟᱢ ᱥᱚᱨᱮᱱ, ᱱᱤᱠᱤᱱ ᱵᱟᱨ ᱦᱚᱲ ᱫᱚ ᱱᱤᱦᱟᱹᱛᱤ ᱵᱚᱱ ᱩᱭᱦᱟᱹᱨ ᱠᱤᱱ ᱜᱮᱭᱟ᱾ ᱟᱨ ᱩᱱᱠᱤᱱ ᱡᱩᱫᱤ ᱵᱟᱵᱚᱱ ᱩᱭᱦᱟᱹᱨ ᱠᱤᱱᱟ, ᱟᱹᱠᱤᱱ ᱠᱤᱱ ᱩᱫᱩᱜ ᱥᱚᱫᱚᱨ ᱟᱠᱟᱫ ᱦᱚᱨ, ᱡᱟᱦᱟᱸ ᱦᱚᱨᱛᱮ ᱟᱹᱫᱤᱢ ᱡᱟᱹᱛᱤ ᱵᱚᱱ ᱛᱟᱲᱟᱢᱟ ᱢᱮᱱᱛᱮ ᱟᱹᱠᱤᱱ ᱠᱤᱱ ᱴᱷᱟᱹᱣᱠᱟᱹ ᱞᱮᱜᱼᱟ, ᱟᱹᱠᱤᱱ ᱠᱤᱱ ᱜᱚᱴᱟ ᱞᱮᱜᱼᱟ, ᱚᱱᱟ ᱡᱩᱫᱤ ᱵᱟᱵᱚᱱ ᱛᱟᱲᱟᱢᱟ, ᱟᱵᱚ ᱫᱚ ᱢᱩᱪᱟᱹᱫᱚᱜ ᱨᱮᱱᱟᱜ ᱫᱚ ᱟᱹᱰᱤ ᱦᱟᱯᱮᱱ ᱫᱤᱱ ᱨᱮ ᱟᱹᱰᱤ ᱞᱚᱜᱚᱱ ᱵᱚᱱ ᱢᱩᱪᱟᱹᱫᱚᱜ ᱨᱮᱱᱟᱜ ᱚᱱᱟ ᱫᱚ ᱦᱤᱡᱩᱜ ᱠᱟᱱᱟ᱾ ᱧᱮᱞᱚᱜ ᱠᱟᱱᱟ, ᱧᱩᱛᱟᱹᱛ ᱥᱮᱴᱮᱨᱚᱜ ᱠᱟᱱᱟ, ᱦᱮᱸᱫᱮ ᱨᱤᱢᱤᱞ ᱥᱮᱴᱮᱨᱚᱜ ᱠᱟᱱᱟ, ᱜᱩᱰ ᱜᱩᱰᱟᱹᱣ ᱠᱟᱛᱮ ᱦᱮᱸᱫᱮ ᱨᱤᱢᱤᱞ ᱥᱮᱴᱮᱨᱚᱜ ᱠᱟᱱᱟ᱾ ᱢᱮᱱᱠᱷᱟᱱ ᱚᱱᱟ ᱢᱟᱲᱟᱝ ᱨᱮ ᱟᱵᱚ ᱟᱹᱫᱤᱢ ᱡᱟᱹᱛᱤ ᱪᱤᱨᱜᱟᱹᱞᱚᱜ ᱞᱟᱹᱠᱛᱤᱭᱟᱱᱟ᱾ ᱵᱟᱵᱚᱱ ᱪᱤᱨᱜᱟᱹᱞ ᱟᱠᱟᱱ ᱠᱷᱟᱱ, ᱩᱭᱦᱟᱹᱨ ᱯᱮ ᱛᱟᱵᱚ, ᱟᱹᱰᱤ ᱠᱮᱴᱮᱡ ᱥᱟᱺᱦᱤᱡ ᱩᱭᱦᱟᱹᱨ ᱯᱮ᱾ ᱱᱤᱭᱟᱹ ᱩᱭᱦᱟᱹᱨ ᱞᱟᱹᱜᱤᱫ ᱵᱚᱱ ᱵᱟᱫᱽᱫᱷᱚᱜᱼᱟ᱾ ᱟᱨ ᱛᱮᱦᱮᱧ ᱡᱩᱫᱤ ᱵᱟᱵᱚᱱ ᱩᱭᱦᱟᱹᱨ ᱟᱠᱟᱫ, ᱤᱧ ᱢᱮᱛᱟ ᱯᱮ ᱠᱟᱱ ᱜᱤᱭᱟᱹᱧ, ᱤᱧᱟᱹᱜ ᱱᱚᱣᱟ ᱵᱷᱤᱰᱤᱭᱳ ᱢᱟᱫᱽᱫᱷᱚᱢ ᱛᱮ ᱥᱟᱱᱟᱢ ᱠᱚ ᱢᱮᱥᱮᱡᱽ ᱤᱧ ᱫᱚᱦᱚ ᱟᱠᱟᱫᱼᱟ, ᱢᱮᱥᱮᱡᱽ ᱛᱟᱦᱮᱱ ᱠᱟᱱ ᱜᱮᱭᱟ᱾ ᱦᱟᱯᱮᱱ ᱫᱤᱱ ᱨᱮ ᱟᱵᱚ ᱟᱹᱫᱤᱢ ᱡᱟᱹᱛᱤ ᱢᱟᱞᱚᱴᱚᱜ ᱨᱮᱱᱟᱜ ᱪᱷᱟᱹᱛᱤᱠ ᱠᱚ ᱪᱚᱠᱨᱟᱱᱛᱚ, ᱨᱤᱡᱟᱨᱵᱷᱮᱥᱚᱱ ᱪᱚᱠᱨᱟ ᱪᱟᱵᱟ ᱨᱮᱱᱟᱜ ᱪᱚᱠᱨᱟᱱᱛᱚ᱾ ᱡᱟᱦᱟᱸᱭ ᱜᱮ ᱡᱟᱦᱟᱸ ᱛᱤᱱᱟᱹᱜ ᱢᱟᱨᱟᱝ ᱪᱟᱹᱠᱨᱤ ᱨᱮ ᱢᱮᱱᱟᱜ ᱟᱠᱟᱫ ᱵᱚᱱ, ᱡᱟᱦᱟᱸ ᱛᱤᱱᱟᱹᱜ ᱢᱟᱨᱟᱝ ᱯᱳᱥᱴ ᱨᱮᱜᱮ ᱢᱮᱱᱟᱜ ᱟᱠᱟᱫ ᱵᱚᱱ, ᱟᱯᱮ ᱠᱚᱴᱷᱮᱱ ᱦᱚᱸ ᱡᱚᱞᱛᱤᱭᱟᱱ ᱛᱮ ᱱᱮᱦᱚᱨ, ᱥᱟᱹᱨᱤ ᱠᱟᱛᱷᱟ, ᱴᱷᱟᱹᱣᱠᱟᱹ ᱠᱟᱛᱷᱟ, ᱟᱵᱚ ᱟᱹᱫᱤᱢ ᱡᱟᱹᱛᱤ ᱨᱤᱱ ᱱᱩᱠᱩ ᱞᱟᱛᱟᱨ ᱯᱟᱦᱪᱟ ᱨᱮ ᱡᱟᱦᱟᱸᱭ ᱦᱚᱲ ᱢᱮᱱᱟᱜ ᱠᱚᱣᱟ, ᱱᱩᱠᱩ ᱠᱚ ᱞᱟᱹᱭ ᱟᱠᱚ ᱢᱟ, ᱱᱩᱠᱩ ᱠᱚ ᱥᱚᱢᱡᱷᱟᱹᱣ ᱠᱚᱢᱟ, ᱱᱩᱠᱩ ᱥᱟᱞᱟᱜ ᱛᱮ ᱟᱵᱚ ᱦᱚᱸᱵᱚᱱ ᱟᱹᱨᱩ ᱯᱷᱮᱨᱟᱜ ᱢᱟ, ᱟᱵᱚᱣᱟᱜ ᱪᱤᱱᱛᱟᱹ ᱫᱷᱟᱨᱟ ᱵᱚᱱ ᱟᱹᱨᱩᱭ ᱢᱟ, ᱪᱤᱱᱛᱟᱹ ᱫᱷᱟᱨᱟ ᱵᱚᱱ ᱵᱚᱫᱚᱞ ᱢᱟ᱾ ᱢᱮᱱᱫᱚ ᱡᱮᱢᱚᱱ ᱟᱵᱚ ᱟᱹᱫᱤᱢ ᱡᱟᱹᱛᱤ ᱫᱚ ᱨᱟᱛ ᱨᱮ ᱦᱩᱭᱮᱱ, ᱫᱚᱥᱨᱟ ᱦᱩᱭᱮᱱ, ᱨᱟᱛ ᱨᱮ ᱫᱚᱥᱨᱟ ᱨᱮᱫᱚ ᱮᱨᱟᱯ ᱩᱨᱩ ᱜᱤᱫᱽᱨᱟᱹ ᱯᱤᱫᱽᱨᱟᱹ ᱴᱷᱮᱞᱟᱣ ᱠᱟᱛᱮ ᱫᱚ ᱵᱟᱝᱵᱚᱱ ᱥᱮᱱᱚᱜᱼᱟ᱾ ᱡᱮᱦᱮᱛᱩ ᱟᱵᱚᱣᱟᱜ ᱯᱟᱨᱟᱵᱽ ᱯᱩᱱᱟᱹᱭ ᱵᱟᱝ ᱠᱟᱱᱟ᱾ ᱟᱵᱚᱣᱟᱜ ᱯᱟᱨᱟᱵᱽ ᱯᱩᱱᱟᱹᱭ ᱨᱮ ᱥᱮᱴᱮᱨᱚᱜ ᱞᱟᱹᱜᱤᱫ ᱫᱚ ᱨᱤᱠᱟᱹᱭ ᱢᱟᱜᱮ, ᱡᱟᱦᱟᱸ ᱨᱮᱜᱮ ᱵᱚᱱ ᱛᱟᱦᱮᱱ᱾ ᱡᱩᱫᱤ ᱵᱟᱝᱵᱚᱱ ᱥᱮᱴᱮᱨ ᱫᱟᱲᱮᱭᱟᱜ ᱠᱟᱱ ᱨᱮᱦᱚᱸ, ᱪᱷᱟᱹᱛᱤᱠᱟᱜ ᱯᱟᱨᱟᱵᱽ ᱨᱮᱫᱚ ᱡᱩᱲᱟᱹᱭ ᱠᱟᱛᱮ ᱛᱟᱦᱮᱱ ᱞᱟᱹᱜᱤᱫ ᱫᱚ ᱟᱞᱚᱵᱚᱱ ᱨᱤᱠᱟᱹᱭ ᱢᱟ᱾ ᱤᱧᱟᱹᱜ ᱢᱮᱱ ᱫᱚ, ᱪᱟᱹᱠᱨᱤ ᱱᱩᱠᱨᱤ ᱟᱠᱟᱫ ᱦᱚᱲ ᱠᱚᱦᱚᱸ ᱡᱩᱫᱤ ᱵᱟᱦᱟ ᱦᱩᱭᱮᱱ, ᱥᱚᱨᱦᱟᱭ ᱦᱩᱭᱮᱱ, ᱫᱤᱥᱚᱢ ᱛᱮ ᱵᱟᱵᱚᱱ ᱥᱮᱱ ᱫᱟᱲᱮᱭᱟᱜᱼᱟ, ᱟᱞᱚᱵᱚᱱ ᱥᱮᱱᱚᱜ ᱢᱟ᱾ ᱠᱤᱱᱛᱩ ᱪᱷᱟᱹᱛᱤᱠᱟᱜ ᱯᱟᱨᱟᱵᱽ ᱨᱮᱦᱚᱸ ᱥᱮᱞᱮᱫᱚᱜ ᱞᱟᱹᱜᱤᱫ ᱫᱚ ᱟᱞᱚᱵᱚᱱ ᱨᱤᱠᱟᱹᱭ ᱢᱟ᱾ ᱱᱤᱱᱟᱹᱜ ᱫᱚ ᱟᱹᱰᱤ ᱴᱷᱟᱹᱣᱠᱟᱹ ᱠᱟᱛᱷᱟᱧ ᱢᱮᱛᱟ ᱯᱮ ᱠᱟᱱᱟ᱾ ᱚᱱᱟ ᱪᱮᱠᱟ ᱩᱭᱦᱟᱹᱨ ᱢᱟ, ᱵᱟᱝᱠᱷᱟᱱ ᱜᱩᱨᱩ ᱜᱚᱢᱠᱮ ᱡᱟᱦᱟᱸᱭ ᱚᱞ ᱦᱚᱴᱚ ᱟᱠᱟᱫ ᱵᱚᱭᱟ, ᱱᱚᱜᱼᱚᱭ ᱱᱚᱣᱟ ᱦᱩᱭᱩᱜ ᱠᱟᱱᱟ, ᱜᱩᱨᱩ ᱜᱚᱢᱠᱮ ᱚᱞ ᱦᱚᱴᱚ ᱟᱠᱟᱫ ᱵᱚᱱᱟᱭ᱾ ᱚᱱᱟ ᱫᱚ ᱟᱹᱰᱤ ᱩᱭᱦᱟᱹᱨ ᱠᱟᱛᱮ, ᱟᱹᱰᱤ ᱩᱭᱦᱟᱹᱨ ᱠᱟᱛᱮ ᱚᱞ ᱟᱠᱟᱫ ᱟᱭ᱾ ᱠᱟᱹᱯᱤ ᱵᱩᱨᱩ ᱨᱮ ᱫᱩᱲᱩᱵ ᱠᱟᱛᱮ, ᱠᱟᱹᱯᱤ ᱵᱩᱨᱩ ᱛᱤᱱᱟᱹᱜ ᱫᱷᱮᱭᱟᱱ ᱠᱟᱛᱮ ᱚᱞ ᱟᱠᱟᱫᱼᱟᱭ, ᱮᱠᱞᱟ ᱛᱮᱫᱚ ᱵᱟᱝᱜᱮ, ᱵᱚᱸᱜᱟ ᱵᱩᱨᱩ ᱫᱷᱮᱭᱟᱱ ᱠᱟᱛᱮ, ᱡᱟᱦᱮᱨ ᱟᱭᱳ, ᱢᱟᱨᱟᱝ ᱵᱩᱨᱩ, ᱠᱟᱹᱯᱤ ᱵᱩᱨᱩ ᱴᱷᱮᱱ ᱥᱟᱹᱠᱷᱤ ᱥᱚᱵᱷᱟ ᱠᱟᱛᱮ ᱛᱮᱦᱮᱧ ᱡᱟᱦᱟᱸᱭ ᱚᱞ ᱦᱚᱴᱚ ᱟᱠᱟᱫ, ᱚᱞ ᱪᱤᱠᱤ ᱚᱰᱚᱠ ᱟᱠᱟᱫ, ᱚᱞ ᱪᱤᱠᱤ ᱛᱮ ᱚᱞ ᱦᱚᱴᱚ ᱟᱠᱟᱫ ᱵᱚᱱᱟᱭ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱩᱭᱦᱟᱹᱨ ᱢᱟ ᱵᱚᱭᱦᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ᱾ ᱚᱞ ᱛᱟᱵᱚ ᱢᱮᱱᱟᱜ ᱚᱞ ᱪᱤᱠᱤ, ᱨᱚᱲ ᱛᱟᱵᱚ ᱢᱮᱱᱟᱜ ᱟᱵᱚ ᱥᱟᱱᱛᱟᱲ ᱛᱮ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱢᱮᱱᱟᱜ ᱛᱟᱢᱟ ᱥᱟᱨᱱᱟ ᱫᱷᱚᱨᱚᱢ᱾ ᱚᱞ ᱢᱮᱱᱟᱜ ᱛᱟᱢᱟ ᱟᱹᱫᱤᱢ, ᱟᱢᱟᱜ ᱚᱞ ᱛᱟᱢ ᱫᱩᱞᱟᱹᱲ ᱢᱮ, ᱨᱚᱲ ᱢᱮᱱᱟᱜ ᱛᱟᱢᱟ ᱟᱹᱫᱤᱢ, ᱨᱚᱲ ᱛᱟᱢ ᱫᱩᱞᱟᱹᱲ ᱢᱮ, ᱟᱢᱟᱜ ᱨᱚᱲ ᱛᱮ ᱨᱚᱲ ᱢᱮ, ᱟᱢᱟᱜ ᱪᱤᱠᱤ ᱛᱮᱦᱚᱸ ᱚᱞᱚᱜ ᱫᱚ ᱪᱮᱥᱴᱟᱭ ᱢᱮ᱾ ᱡᱟᱦᱟᱱ ᱫᱚ ᱚᱞ ᱛᱮᱜᱮᱢ ᱚᱞᱚᱜ ᱠᱟᱱ, ᱩᱲᱤᱭᱟᱹ, ᱤᱝᱞᱤᱥ, ᱦᱤᱱᱫᱤ, ᱵᱟᱝᱞᱟ, ᱡᱟᱦᱟᱱᱟᱜ ᱛᱮᱜᱮ ᱵᱚᱱ ᱚᱞᱚᱜ ᱠᱟᱱ, ᱢᱮᱱᱠᱷᱟᱱ ᱚᱞ ᱪᱤᱠᱤ ᱫᱚ ᱱᱟᱥᱮ ᱵᱚᱱ ᱪᱮᱫ ᱧᱚᱜ ᱦᱚᱪᱚ ᱠᱟᱠᱚ ᱢᱮ᱾ ᱚᱲᱟᱜ ᱨᱮ ᱱᱟᱥᱮᱱᱟᱜ ᱚᱞ ᱪᱤᱠᱤ ᱦᱚᱸ ᱛᱟᱵᱚ ᱡᱮᱢᱚᱱ ᱢᱮᱫ ᱢᱟᱨᱥᱟᱞᱚᱜ ᱞᱮᱠᱟ ᱫᱚ ᱚᱞ ᱪᱤᱠᱤ ᱦᱚᱸᱵᱚᱱ ᱪᱮᱫ ᱠᱟᱜ ᱢᱟᱜᱮ᱾ ᱥᱟᱶᱛᱮ ᱫᱷᱚᱨᱚᱢ ᱢᱮᱱᱟᱜ ᱛᱟᱢᱟ, ᱥᱟᱨᱱᱟ ᱫᱷᱚᱨᱚᱢ ᱛᱟᱵᱚ᱾ ᱟᱵᱚ ᱟᱹᱫᱤᱢ ᱡᱟᱹᱛᱤ ᱠᱚᱣᱟᱜ ᱜᱩᱨᱩ ᱜᱚᱢᱠᱮ ᱞᱟᱹᱭ ᱦᱚᱴᱚ ᱠᱟᱜ ᱟᱵᱚ ᱫᱚ ᱥᱟᱨᱱᱟ ᱫᱷᱚᱨᱚᱢ, ᱟᱵᱚ ᱟᱹᱫᱤᱢ ᱡᱟᱹᱛᱤ ᱠᱚ ᱥᱟᱨᱱᱟ ᱫᱷᱚᱨᱚᱢ, ᱥᱟᱨᱱᱟ ᱫᱷᱚᱨᱚᱢ ᱨᱮᱱᱟᱜ ᱫᱩᱞᱟᱹᱲ ᱵᱚᱱ ᱫᱚᱦᱚᱭᱟ᱾ ᱥᱟᱨᱱᱟ ᱫᱷᱚᱨᱚᱢ ᱨᱮᱱᱟᱜ ᱫᱩᱞᱟᱹᱲ ᱫᱚ ᱛᱟᱦᱮᱱ ᱠᱟᱱᱟ ᱛᱟᱵᱚ, ᱧᱮᱞ ᱯᱮ, ᱵᱟᱦᱟ, ᱥᱚᱨᱦᱟᱭ, ᱢᱟᱜᱽ ᱫᱚ ᱮᱢᱟᱱ ᱫᱚ ᱱᱚᱰᱮ ᱟᱵᱚᱣᱟᱜ ᱡᱟᱦᱟᱸ ᱡᱟᱦᱮᱨ ᱨᱮ ᱡᱟᱦᱟᱸ ᱵᱚᱱ ᱵᱚᱸᱜᱟ ᱵᱩᱨᱩᱭᱮᱫᱼᱟ ᱛᱟᱵᱚ, ᱩᱭᱦᱟᱹᱨ ᱢᱟ ᱛᱤᱱᱟᱹᱜ ᱱᱟᱯᱟᱭ ᱯᱟᱨᱟᱵᱽ ᱛᱟᱵᱚ ᱵᱟᱦᱟ ᱯᱟᱨᱟᱵᱽ᱾ ᱵᱟᱦᱟ ᱯᱟᱨᱟᱵᱽ ᱠᱚ ᱩᱭᱦᱟᱹᱨ ᱢᱟ ᱛᱟᱵᱚ᱾ ᱱᱚᱝᱠᱟᱱ ᱯᱟᱨᱟᱵᱽ, ᱱᱚᱝᱠᱟᱱ ᱯᱟᱨᱟᱵᱽ ᱵᱚᱱ ᱩᱭᱦᱟᱹᱨ ᱠᱷᱟᱱ ᱜᱮ ᱛᱟᱵᱚ ᱫᱷᱚᱨᱚᱢ ᱫᱚ ᱛᱟᱦᱮᱱᱟ᱾ ᱟᱨ ᱡᱩᱫᱤ ᱟᱵᱚ ᱵᱚᱱ ᱟᱫ ᱟᱠᱟᱫᱼᱟ, ᱫᱷᱚᱨᱚᱢ ᱵᱚᱱ ᱟᱫᱟ, ᱢᱮᱱᱠᱷᱟᱱ ᱟᱵᱚᱣᱟᱜ ᱵᱟᱦᱟ, ᱥᱚᱨᱦᱟᱭ, ᱢᱟᱜᱽ ᱡᱩᱫᱤ ᱦᱤᱲᱤᱧ ᱠᱟᱛᱮ ᱨᱟᱛ ᱫᱚᱥᱨᱟ ᱵᱚᱱ ᱪᱟᱞᱟᱜᱼᱟ, ᱫᱷᱚᱨᱚᱢ ᱵᱚᱱ ᱦᱤᱲᱤᱧᱮᱜᱼᱟ ᱛᱟᱵᱚ ᱵᱚᱭᱦᱟ᱾ ᱫᱷᱚᱨᱚᱢ ᱵᱚᱱ ᱦᱤᱲᱤᱧ ᱞᱮᱠᱷᱟᱱ ᱟᱵᱚ ᱟᱹᱫᱤᱢ ᱡᱟᱹᱛᱤ ᱵᱚᱱ ᱟᱫᱚᱜ ᱜᱮᱭᱟ᱾ ᱚᱱᱟ ᱢᱟ ᱜᱩᱨᱩ ᱜᱚᱢᱠᱮ ᱦᱚᱸ ᱢᱮᱱ ᱟᱠᱟᱫ ᱜᱮᱭᱟ, ᱥᱟᱶᱛᱮ ᱡᱚᱛᱚ ᱦᱚᱲ ᱠᱚ ᱢᱮᱱ ᱟᱠᱟᱫ ᱜᱮᱭᱟ᱾ ᱡᱚᱛᱚ ᱦᱚᱲ ᱜᱮᱠᱚ ᱢᱮᱱ ᱟᱠᱟᱫ, ᱪᱷᱟᱹᱛᱤᱠ ᱨᱮᱱ ᱦᱚᱸᱠᱚ ᱢᱮᱱ ᱟᱠᱟᱫ ᱜᱮᱭᱟ, ᱪᱷᱟᱹᱛᱤᱠ ᱨᱮᱦᱚᱸ ᱠᱚ ᱢᱮᱱ ᱟᱠᱟᱫ ᱜᱮᱭᱟ, "ᱩᱪᱪᱚ ᱦᱮᱵᱟ ᱯᱟᱭ ᱠᱚᱨᱚ ᱡᱮᱵᱮ ᱟᱥᱚ, ᱩᱪᱪᱚ ᱠᱚᱨᱚ ᱟᱜᱚ ᱱᱤᱡᱚ ᱢᱟᱛᱨᱩᱵᱷᱟᱥᱟ᱾" ᱚᱱᱟᱛᱮ ᱥᱟᱱᱟᱢ ᱦᱚᱲ ᱴᱷᱮᱱ ᱤᱧᱟᱹᱜ ᱱᱮᱦᱚᱨ, ᱚᱞ ᱪᱤᱠᱤ ᱦᱚᱸᱵᱚᱱ ᱫᱩᱞᱟᱹᱲ ᱢᱟ, ᱥᱟᱱᱛᱟᱲ ᱛᱮᱦᱚᱸ ᱵᱚᱱ ᱨᱚᱲ ᱢᱟ, ᱥᱟᱨᱱᱟ ᱫᱷᱚᱨᱚᱢ ᱦᱚᱸᱵᱚᱱ ᱫᱩᱞᱟᱹᱲ ᱢᱟ᱾ ᱚᱱᱟ ᱪᱤᱠᱟᱹ ᱜᱮ ᱤᱧ ᱫᱩᱧ ᱢᱮᱱᱟ ᱟᱨᱦᱚᱸ, ᱢᱤᱥᱚᱱ ᱚᱞ ᱪᱤᱠᱤ ᱥᱩᱢᱩᱝ ᱫᱚ ᱵᱟᱝᱟ, ᱚᱞ ᱪᱤᱠᱤ ᱨᱮᱱᱟᱜ ᱢᱤᱥᱚᱱ ᱫᱚ 2025 ᱥᱩᱢᱩᱝ ᱫᱚ ᱵᱟᱝᱟ᱾ ᱤᱧᱟᱹᱜ ᱢᱮᱱ ᱫᱚ ᱚᱞ ᱪᱤᱠᱤ ᱫᱚ ᱡᱮᱢᱚᱱ ᱱᱚᱰᱮ ᱟᱵᱚ ᱵᱷᱚᱸᱡᱽ ᱫᱤᱥᱚᱢ ᱥᱩᱢᱩᱝ ᱦᱚᱸ ᱵᱟᱝᱟ, ᱪᱮ ᱵᱷᱟᱨᱚᱛ ᱫᱤᱥᱚᱢ ᱥᱩᱢᱩᱝ, ᱜᱚᱴᱟ ᱫᱷᱟᱹᱨᱛᱤ ᱯᱩᱨᱤ ᱵᱚᱱ ᱪᱷᱟᱨᱟᱣ ᱯᱟᱥᱱᱟᱣ ᱟᱵᱚᱱ᱾ ᱤᱧᱟᱹᱜ ᱢᱮᱱ ᱫᱚ ᱚᱞ ᱪᱤᱠᱤ ᱯᱷᱚᱨ ᱚᱞ, ᱚᱞ ᱪᱤᱠᱤ ᱯᱷᱚᱨ ᱚᱞ, ᱥᱟᱱᱟᱢ ᱟᱹᱫᱤᱢ ᱡᱟᱹᱛᱤ ᱠᱚᱴᱷᱮᱱ, ᱥᱟᱱᱟᱢ ᱦᱚᱲ ᱴᱷᱮᱱ ᱵᱚᱱ ᱥᱮᱴᱮᱨᱟ ᱚᱞ ᱪᱤᱠᱤ, ᱵᱟᱫᱽᱫᱷᱚ ᱠᱚᱣᱟ ᱵᱚᱱ ᱚᱞ ᱪᱤᱠᱤ ᱛᱮ ᱚᱞᱚᱜ ᱞᱟᱹᱜᱤᱫ ᱛᱮ, ᱟᱵᱚᱣᱟᱜ ᱥᱟᱱᱛᱟᱲ ᱨᱚᱲ ᱪᱮᱫ ᱦᱚᱪᱚ ᱞᱟᱹᱜᱤᱫ ᱛᱮ, ᱪᱷᱟᱹᱛᱤᱠ ᱯᱟᱴᱚᱠ ᱫᱤᱠᱩ ᱯᱩᱥᱤ ᱡᱚᱛᱚ ᱜᱮᱵᱚᱱ ᱵᱟᱫᱽᱫᱷᱚ ᱠᱚᱣᱟ, ᱡᱮᱢᱚᱱ ᱟᱵᱚᱣᱟᱜ ᱚᱞ, ᱟᱵᱚᱣᱟᱜ ᱢᱤᱥᱚᱱ ᱨᱮ ᱡᱚᱛᱚ ᱦᱚᱲ ᱵᱚᱱ ᱢᱮᱥᱟ ᱠᱚᱣᱟ, ᱚᱞ ᱪᱤᱠᱤ ᱯᱷᱚᱨ ᱚᱞ ᱵᱚᱱ ᱟᱹᱜᱩᱭᱟ᱾ ᱤᱧᱟᱹᱜ ᱢᱮᱱ ᱫᱚ, ᱡᱩᱫᱤ ᱱᱚᱣᱟ ᱡᱩᱫᱤ ᱠᱷᱟᱨᱟᱯ ᱤᱧ ᱢᱮᱱᱮᱫᱼᱟ, ᱜᱟᱹᱞᱛᱤᱧ ᱢᱮᱱᱮᱫ ᱟᱹᱧ, ᱡᱟᱦᱟᱸ ᱜᱮ ᱢᱮᱱᱟᱜ ᱟᱠᱟᱫ ᱵᱚᱱ, ᱟᱵᱚ ᱚᱞ ᱪᱤᱠᱤ ᱢᱤᱥᱚᱱ ᱨᱮ ᱡᱟᱦᱟᱸ ᱛᱤᱱᱟᱹᱜ ᱡᱚᱲᱤᱛᱚ ᱢᱮᱱᱟᱜ ᱟᱠᱟᱫ ᱠᱚᱣᱟ, ᱩᱱᱠᱩ ᱠᱚᱴᱷᱮᱱ ᱦᱚᱸ ᱤᱧᱤᱧ ᱢᱮᱱᱮᱫ ᱟᱹᱧ, ᱵᱚᱭᱦᱟ ᱠᱚ, ᱡᱩᱫᱤ ᱵᱷᱩᱞᱤᱧ ᱢᱮᱱᱮᱫᱼᱟ, ᱚᱱᱟ ᱞᱟᱹᱜᱤᱫ ᱫᱚ ᱤᱠᱟᱹ ᱤᱢᱟᱹᱧ ᱯᱮ᱾ ᱠᱤᱱᱛᱩ ᱤᱧᱟᱹᱜ ᱢᱤᱥᱚᱱ ᱫᱚ ᱱᱤᱛᱚᱜ ᱫᱚ ᱦᱩᱭᱩᱜ ᱛᱟᱵᱚ ᱚᱞ ᱪᱤᱠᱤ ᱯᱷᱚᱨ ᱚᱞ, ᱚᱱᱞᱤ ᱯᱷᱚᱨ ᱟᱹᱫᱤᱵᱟᱹᱥᱤ ᱪᱮ ᱚᱱᱞᱤ ᱯᱷᱚᱨ ᱥᱟᱱᱛᱟᱲ ᱫᱚ ᱵᱟᱝᱜᱮ᱾ ᱥᱟᱱᱛᱟᱲ, ᱞᱟᱲᱠᱟ, ᱢᱟᱦᱞᱮ, ᱢᱩᱰᱟᱹ, ᱵᱷᱩᱭᱟᱹ, ᱵᱟᱹᱛᱩᱲᱤ, ᱪᱷᱟᱹᱛᱤᱠ ᱯᱟᱴᱚᱠ, ᱫᱤᱠᱩ ᱯᱩᱥᱤ, ᱥᱟᱱᱟᱢ ᱦᱚᱲ ᱜᱮ ᱡᱩᱫᱤ ᱚᱞ ᱪᱤᱠᱤ ᱦᱚᱸᱵᱚᱱ ᱟᱠᱚ ᱴᱷᱮᱱ ᱵᱚᱱ ᱥᱮᱴᱮᱨ ᱫᱟᱲᱮᱭᱟᱜᱼᱟ, ᱛᱚᱵᱮ ᱮᱱᱟᱝ ᱵᱷᱟᱹᱵᱤ ᱢᱟ ᱟᱞᱮᱭᱟᱜ ᱡᱤᱛᱠᱟᱹᱨ ᱦᱩᱭ ᱟᱠᱟᱱᱟ᱾ ᱤᱱᱟᱹ ᱦᱤᱞᱳᱜ ᱵᱚᱱ ᱵᱷᱟᱹᱵᱤ ᱢᱟ ᱟᱞᱮ ᱫᱚᱞᱮ ᱡᱤᱛᱠᱟᱹᱨ ᱮᱱᱟ᱾ ᱟᱨ ᱚᱱᱟ ᱡᱩᱫᱤ ᱵᱟᱭ ᱦᱩᱭ ᱟᱠᱟᱱᱟ, ᱡᱤᱛᱠᱟᱹᱨᱚᱜ ᱦᱚᱸ ᱟᱹᱰᱤ ᱢᱩᱥᱠᱤᱞ ᱜᱮᱭᱟ᱾ ᱚᱱᱟ ᱫᱚ ᱴᱷᱟᱹᱣᱠᱟᱹ ᱜᱮᱭᱟ᱾ ᱦᱟᱯᱮᱱ ᱫᱤᱱ ᱨᱮ ᱟᱵᱚ ᱟᱹᱫᱤᱢ ᱡᱟᱹᱛᱤ ᱠᱚ ᱢᱩᱪᱟᱹᱫᱚᱜ ᱨᱮᱱᱟᱜ ᱟᱵᱚ ᱜᱮ ᱦᱚᱨ ᱵᱚᱱ ᱛᱮᱭᱟᱨ ᱟᱠᱚ ᱠᱟᱱᱟ, ᱟᱵᱚ ᱜᱮ ᱦᱚᱨ ᱵᱚᱱ ᱛᱮᱭᱟᱨ ᱡᱚᱝᱟᱜ ᱠᱟᱱᱟ᱾ ᱟᱵᱚ ᱛᱮ ᱟᱵᱚ ᱜᱮ ᱛᱟᱲᱟᱢ ᱰᱟᱦᱟᱨ ᱨᱮ ᱰᱷᱚᱰᱟ ᱵᱚᱱ ᱞᱟᱭᱮᱜᱼᱟ᱾ ᱟᱨ ᱟᱵᱚ ᱛᱮᱜᱮ ᱡᱩᱫᱤ, ᱟᱵᱚ ᱜᱩᱡᱩᱜ ᱢᱟᱲᱟᱝ ᱨᱮ ᱟᱵᱚ ᱛᱮᱜᱮ ᱡᱩᱫᱤ ᱰᱷᱚᱰᱟ ᱵᱚᱱ ᱞᱟ ᱡᱚᱝᱟᱜ ᱠᱟᱱᱟ, ᱩᱱᱠᱩ ᱫᱚ ᱛᱚᱯᱟ ᱞᱟᱹᱜᱤᱫ ᱫᱚ ᱠᱚᱭᱚᱜ ᱦᱚᱨ ᱨᱮ ᱢᱮᱱᱟᱜ ᱟᱠᱟᱫ ᱠᱚᱣᱟ᱾ ᱟᱹᱫᱤᱢ ᱡᱟᱹᱛᱤ ᱛᱤᱥ ᱟᱠᱚ ᱡᱟᱸᱜᱟ ᱠᱚ ᱞᱮᱸᱡᱮᱫᱚᱜᱼᱟ, ᱰᱷᱚᱰᱟ ᱨᱮᱠᱚ ᱧᱩᱨᱩᱜᱼᱟ, ᱚᱱᱟ ᱠᱚᱭᱚᱜ ᱦᱚᱨ ᱨᱮ ᱢᱮᱱᱟᱜ ᱟᱠᱟᱫ ᱠᱚᱣᱟ ᱵᱚᱭᱦᱟ ᱠᱚ᱾ ᱟᱨ ᱤᱧᱟᱹᱜ ᱢᱮᱱ ᱫᱚ, ᱱᱚᱣᱟ ᱡᱤᱱᱤᱥ ᱫᱚ ᱥᱚᱢᱵᱷᱚᱵᱚᱜᱼᱟ ᱵᱷᱚᱸᱡᱽ ᱫᱤᱥᱚᱢ᱾ ᱵᱷᱚᱸᱡᱽ ᱫᱤᱥᱚᱢ ᱢᱤᱢᱤᱫᱴᱤᱡ ᱦᱤᱡᱩᱜ ᱠᱟᱱᱟ᱾ ᱵᱷᱚᱸᱡᱽ ᱫᱤᱥᱚᱢ ᱢᱮᱱ ᱠᱮᱫ ᱠᱷᱟᱱ ᱫᱚ ᱯᱟᱞᱮ ᱠᱚ ᱵᱷᱟᱹᱵᱤᱭᱮᱜᱼᱟ ᱵᱷᱟᱨᱚᱛ ᱫᱤᱥᱚᱢ ᱠᱷᱚᱱᱟᱜ ᱟᱞᱟᱜᱽ ᱠᱟᱛᱮ ᱟᱨ ᱢᱤᱫᱴᱤᱡ ᱵᱚᱱ ᱛᱮᱭᱟᱨᱟ ᱢᱮᱱᱛᱮ᱾ ᱵᱷᱟᱨᱚᱛ ᱫᱤᱥᱚᱢ ᱠᱷᱚᱱᱟᱜ ᱟᱞᱟᱜᱽ ᱫᱚ ᱵᱟᱝᱟ ᱵᱚᱭᱦᱟ, ᱵᱷᱟᱨᱚᱛ ᱫᱤᱥᱚᱢ ᱛᱟᱞᱟᱨᱮ ᱛᱟᱦᱮᱸ ᱠᱟᱛᱮ ᱜᱮ ᱟᱵᱚ ᱩᱲᱤᱥᱥᱟ ᱠᱷᱚᱱᱟᱜ ᱡᱩᱫᱤ ᱵᱚᱱ ᱟᱞᱟᱜᱽ ᱫᱟᱲᱮᱭᱟᱜᱼᱟ, ᱡᱚᱛᱚ ᱦᱚᱲᱟᱜ ᱢᱚᱱᱮ ᱨᱮ ᱤᱧᱟᱹᱜ ᱢᱮᱱ ᱫᱚ ᱵᱳᱭᱪᱟᱨᱤᱠ ᱵᱤᱯᱞᱚᱵ ᱯᱷᱟᱥᱴ ᱵᱚᱱ ᱟᱹᱜᱩᱭᱟ, ᱵᱤᱪᱟᱨ ᱫᱷᱟᱨᱟ ᱦᱚᱲ ᱢᱟᱲᱟᱝ ᱵᱚᱱ ᱵᱚᱫᱚᱞᱟ ᱛᱟᱵᱚ ᱦᱚᱲ ᱠᱚᱣᱟᱜ᱾ ᱛᱚᱵᱮ ᱮᱱᱟᱝ ᱡᱤᱛᱠᱟᱹᱨ ᱦᱩᱭ ᱫᱟᱲᱮᱭᱟᱜᱼᱟ ᱟᱵᱚ ᱵᱷᱚᱸᱡᱽ ᱫᱤᱥᱚᱢ ᱨᱮᱱ ᱞᱟᱹᱜᱤᱫ ᱫᱚ᱾ ᱛᱚᱵᱮ ᱮᱱᱟᱝ ᱵᱚᱱ ᱫᱟᱲᱮᱭᱟᱜᱼᱟ ᱟᱵᱚ ᱵᱷᱚᱸᱡᱽ ᱫᱤᱥᱚᱢ ᱳᱰᱤᱥᱟ ᱯᱚᱱᱚᱛ ᱠᱷᱚᱱ, ᱳᱰᱤᱥᱟ ᱠᱷᱚᱱᱟᱜ ᱟᱞᱟᱜᱽ ᱠᱟᱛᱮ ᱵᱷᱮᱜᱟᱨ ᱛᱮ ᱵᱷᱚᱸᱡᱽ ᱫᱤᱥᱚᱢ ᱛᱮᱭᱟᱨ ᱫᱟᱲᱮᱭᱟᱜᱼᱟ ᱢᱮᱱᱛᱮ᱾ ᱟᱨ ᱱᱚᱣᱟ ᱫᱚ ᱦᱩᱭᱩᱜ ᱠᱟᱱᱟ, ᱤᱧ ᱫᱚ ᱛᱤᱥ ᱨᱮᱦᱚᱸ ᱵᱟᱹᱧ ᱢᱮᱱᱟ ᱡᱮ ᱡᱷᱟᱲᱠᱷᱚᱸᱰ ᱫᱤᱥᱚᱢ ᱨᱮᱵᱚᱱ ᱢᱮᱥᱟᱜᱼᱟ ᱢᱮᱱᱛᱮ ᱫᱚ᱾ ᱡᱷᱟᱲᱠᱷᱚᱸᱰ ᱨᱮᱢᱟ ᱩᱱᱠᱩ ᱱᱤᱛᱚᱜ ᱟᱵᱚᱣᱟᱜ ᱚᱞᱪᱤᱠᱤ ᱠᱚ ᱵᱤᱨᱳᱫᱷᱮᱜᱼᱟ ᱵᱚᱭᱦᱟ᱾ ᱚᱠᱚᱭ ᱠᱟᱱᱟ ᱠᱚ ᱩᱱᱠᱩ ᱢᱟ ᱵᱟᱹᱧ ᱢᱮᱱᱟᱧ, ᱡᱮᱦᱮᱛᱩ ᱩᱱᱠᱩ ᱦᱚᱸᱠᱚ ᱢᱮᱱᱮᱜᱼᱟ ᱥᱟᱱᱛᱟᱲ ᱱᱚᱣᱟ ᱚᱞᱪᱤᱠᱤ ᱫᱚ ᱟᱵᱚᱣᱟᱜ ᱞᱟᱹᱜᱤᱫ ᱫᱚ ᱵᱟᱝ ᱠᱟᱱᱟ᱾ ᱢᱮᱱᱠᱷᱟᱱ ᱩᱱᱠᱩ ᱢᱟᱠᱚ ᱨᱚᱲ ᱠᱟᱱᱟ ᱠᱚ ᱥᱟᱱᱛᱟᱲ ᱛᱮ, ᱛᱚᱵᱮ ᱨᱮᱦᱚᱸ ᱠᱚ ᱢᱮᱱᱮᱜᱼᱟ ᱚᱞᱪᱤᱠᱤ ᱫᱚ ᱟᱵᱚᱣᱟᱜ ᱫᱚ ᱵᱟᱝ ᱠᱟᱱᱟ᱾ ᱪᱮᱫ ᱪᱤᱠᱟ ᱠᱚ ᱢᱮᱱᱟ ᱚᱱᱟ ᱫᱚ ᱵᱟᱹᱧ ᱨᱚᱲ ᱠᱮᱭᱟ, ᱠᱤᱱᱛᱩ ᱤᱧᱟᱹᱜ ᱢᱮᱱ ᱫᱚ ᱟᱵᱚ ᱫᱚ ᱩᱲᱤᱥᱥᱟ ᱨᱮᱱ ᱦᱚᱲ ᱫᱚ ᱟᱵᱚ ᱫᱚᱵᱚᱱ ᱥᱟᱱᱛᱟᱲ ᱠᱟᱱᱟ, ᱩᱱᱠᱩ ᱫᱚ ᱡᱟᱦᱟᱱ ᱠᱚᱜᱮ ᱠᱚ ᱦᱩᱭ ᱦᱚᱪᱚᱣᱟᱱ, ᱩᱱᱠᱩ ᱫᱚ ᱵᱟᱵᱚᱱ ᱩᱭᱦᱟᱹᱨ ᱠᱚᱣᱟ᱾ ᱟᱵᱚᱣᱟᱜ ᱫᱚ ᱟᱵᱚ ᱢᱟᱲᱟᱝ ᱵᱚᱱ, ᱟᱵᱚᱣᱟᱜ ᱚᱲᱟᱜ ᱢᱟᱲᱟᱝ ᱵᱚᱱ ᱥᱩᱫᱷᱟᱹᱨ ᱞᱮᱜᱮ, ᱟᱲᱟᱜ ᱜᱤᱰᱤ ᱠᱟᱠᱚ ᱢᱟ ᱩᱱᱠᱩ ᱫᱚ᱾ ᱛᱤᱥ ᱨᱮᱦᱚᱸ ᱚᱱᱟ ᱟᱵᱚ ᱡᱷᱟᱲᱠᱷᱚᱸᱰ ᱫᱤᱥᱚᱢ ᱨᱮ ᱪᱮᱫ ᱠᱚ ᱞᱚᱭᱮᱱ ᱴᱷᱩᱭᱮᱱ ᱡᱷᱟᱲᱠᱷᱚᱸᱰ ᱫᱤᱥᱚᱢ ᱛᱟᱠᱚ᱾ ᱡᱟᱦᱟᱸᱭ ᱡᱷᱟᱲᱠᱷᱚᱸᱰ ᱥᱚᱨᱠᱟᱨ ᱢᱤᱫ ᱫᱤᱱ ᱦᱤᱞᱳᱜ ᱟᱵᱚᱭ ᱢᱮᱛᱟᱫ ᱵᱚᱱ ᱛᱟᱦᱮᱱᱚᱜ, ᱟᱵᱚ ᱢᱚᱭᱩᱨᱵᱷᱚᱸᱡᱽ, ᱠᱮᱱᱫᱩᱡᱷᱚᱨ, ᱥᱩᱱᱫᱚᱨᱜᱚᱲ ᱡᱚᱛᱚ ᱢᱮᱥᱟ ᱠᱟᱛᱮ ᱡᱷᱟᱲᱠᱷᱚᱸᱰ ᱫᱤᱥᱚᱢ ᱛᱮᱭᱟᱨ ᱢᱟ᱾ ᱡᱟᱦᱟᱸᱭ ᱡᱷᱟᱲᱠᱷᱚᱸᱰ ᱫᱤᱥᱚᱢ ᱛᱮᱦᱮᱧ ᱟᱵᱚ ᱦᱟᱹᱠᱩ ᱦᱟᱹᱠᱩ ᱨᱚᱴᱮ ᱟᱠᱟᱫ ᱵᱚᱱᱟ ᱠᱚ, ᱟᱯᱮ ᱛᱚ ᱵᱟᱹᱵᱩ ᱠᱟᱹᱴᱩᱵ ᱴᱷᱚᱪ ᱯᱮ, ᱴᱚᱴᱮ ᱪᱚᱯᱚᱡ ᱯᱮ, ᱡᱟᱦᱟᱸᱭ ᱠᱚ ᱢᱮᱱ ᱟᱠᱟᱫ ᱵᱚᱱᱟ ᱠᱚ, ᱚᱸᱰᱮ ᱞᱟᱹᱜᱤᱫ ᱫᱚ ᱱᱤᱛᱚᱜ ᱫᱚ ᱟᱵᱚ ᱪᱮᱫ ᱦᱚᱸ ᱱᱟᱥᱮ ᱦᱚᱸ ᱩᱭᱦᱟᱹᱨ ᱫᱚ ᱟᱞᱚ ᱟᱹᱜᱩᱭ ᱢᱟ᱾ ᱩᱱᱠᱩ ᱞᱟᱹᱜᱤᱫ ᱫᱚ ᱟᱵᱚ ᱫᱚ ᱦᱤᱲᱤᱧ ᱥᱟᱹᱨᱤ ᱠᱟᱠᱚ ᱢᱟ ᱡᱷᱟᱲᱠᱷᱚᱸᱰ ᱫᱤᱥᱚᱢ ᱦᱚᱲ ᱫᱚ᱾ ᱩᱱᱠᱩ ᱥᱟᱱᱛᱟᱲ ᱠᱷᱚᱱᱟᱜ ᱠᱚ, ᱩᱱᱠᱩ ᱫᱚᱠᱚ ᱵᱮᱛᱟᱲ ᱟᱠᱟᱱᱟ ᱠᱚ᱾ ᱥᱟᱱᱛᱟᱲ ᱫᱚᱠᱚ ᱵᱟᱝ ᱠᱟᱱᱟ, ᱩᱱᱠᱩ ᱵᱮᱛᱟᱲ᱾ ᱵᱮᱛᱟᱲ ᱢᱟᱱᱮ ᱴᱷᱤᱠᱟᱹ ᱢᱟ, ᱪᱷᱟᱹᱛᱤᱠ ᱫᱚ ᱵᱮᱛᱟᱲ ᱠᱚ ᱢᱮᱛᱟ ᱠᱚᱣᱟ, ᱩᱱᱠᱩ ᱵᱷᱩᱛ, ᱩᱱᱠᱩ ᱫᱚ ᱵᱷᱟᱸᱰᱩᱞ᱾ ᱴᱷᱟᱹᱣᱠᱟᱹᱧ ᱢᱮᱱᱟ ᱤᱧ ᱫᱚ, ᱡᱟᱦᱟᱸ ᱠᱮᱫ ᱜᱮᱠᱚ ᱩᱱᱠᱩ, ᱤᱧᱟᱹᱜ ᱵᱷᱤᱰᱤᱭᱳ ᱨᱮᱱᱟᱜ ᱡᱩᱫᱤ ᱠᱷᱟᱨᱟᱯ ᱢᱤᱱᱤᱝ ᱠᱚ ᱚᱰᱚᱠᱟ, ᱚᱰᱚᱠ ᱦᱚᱪᱚᱣᱟᱱ ᱠᱚ᱾ ᱡᱮᱦᱮᱛᱩ ᱥᱟᱱᱛᱟᱲ ᱦᱩᱭ ᱠᱟᱛᱮ, ᱥᱟᱱᱛᱟᱲ ᱛᱮ ᱨᱚᱲ ᱠᱟᱛᱮ ᱚᱞᱪᱤᱠᱤ ᱠᱚ ᱵᱤᱨᱳᱫᱷᱮᱜᱼᱟ, ᱢᱟᱱᱮ ᱩᱱᱠᱩ ᱫᱚᱠᱚ ᱵᱷᱟᱸᱰᱩᱞ, ᱵᱮᱛᱟᱲ, ᱵᱷᱩᱛ, ᱡᱚᱛᱚᱣᱟᱜ ᱠᱚ ᱦᱩᱭ ᱫᱟᱲᱮᱭᱟᱜᱼᱟ᱾ ᱢᱮᱱᱠᱷᱟᱱ ᱟᱵᱚ ᱫᱚ ᱛᱮᱦᱮᱧ ᱫᱚ ᱵᱷᱚᱸᱡᱽ ᱫᱤᱥᱚᱢ ᱫᱚ ᱨᱤᱠᱟᱹᱭᱟ, ᱤᱧᱟᱹᱜ ᱢᱮᱱ ᱫᱚ ᱟᱹᱫᱤᱢ ᱡᱟᱹᱛᱤᱭᱟᱜ ᱪᱤᱱᱛᱟᱹ ᱫᱷᱟᱨᱟ, ᱟᱵᱚ ᱟᱹᱫᱤᱵᱟᱹᱥᱤ ᱪᱤᱱᱛᱟᱹ ᱫᱷᱟᱨᱟ ᱡᱩᱠᱛᱚ ᱨᱟᱡᱽᱡᱚ ᱵᱚᱱ ᱵᱮᱱᱟᱣᱟ ᱢᱮᱱᱛᱮ ᱛᱮᱦᱮᱧ ᱱᱚᱣᱟ ᱢᱩᱦᱤᱢ᱾ ᱟᱨ ᱡᱟᱦᱟᱸᱭ ᱦᱚᱲ ᱠᱚ ᱱᱚᱣᱟ ᱨᱮ ᱵᱟᱝ ᱠᱚ ᱥᱮᱞᱮᱫ ᱫᱟᱲᱮᱭᱟᱜ ᱠᱟᱱᱟ, ᱵᱟᱝ ᱠᱚ ᱥᱮᱞᱮᱫᱚᱜ ᱠᱟᱱᱟ, ᱢᱤᱫ ᱫᱤᱱ ᱵᱟᱫᱽᱫᱷᱚᱜ ᱟᱠᱚ᱾ ᱛᱮᱦᱮᱧ ᱵᱳᱭᱪᱟᱨᱤᱠ ᱵᱤᱯᱞᱚᱵ ᱟᱹᱜᱩ ᱞᱟᱹᱜᱤᱫ ᱛᱮ ᱛᱮᱦᱮᱧ ᱤᱧᱟᱹᱜ ᱫᱚ ᱱᱚᱣᱟ ᱥᱳᱥᱟᱞ ᱢᱤᱰᱤᱭᱟ ᱨᱮ ᱠᱩᱨᱩᱢᱩᱴᱩ ᱫᱚ᱾ ᱥᱟᱱᱟᱢ ᱦᱚᱲ ᱠᱚᱣᱟᱜ ᱢᱚᱱᱮ ᱨᱮ ᱛᱮᱦᱮᱧ ᱤᱧ ᱵᱳᱭᱪᱟᱨᱤᱠ ᱵᱤᱯᱞᱚᱵ ᱤᱧ ᱟᱹᱜᱩᱭᱟ᱾ ᱢᱟᱱᱮ ᱵᱳᱭᱪᱟᱨᱤᱠ ᱵᱤᱯᱞᱚᱵ ᱨᱮ ᱢᱤᱫ ᱫᱤᱱ ᱡᱩᱫᱤ ᱡᱟᱦᱟᱸ ᱦᱤᱞᱳᱜ ᱥᱟᱠᱥᱮᱥ ᱟᱠᱟᱱᱟᱹᱧ, ᱤᱱᱟᱹ ᱦᱤᱞᱳᱜ ᱯᱷᱤᱞᱰ ᱨᱤᱧ ᱦᱤᱡᱩᱜᱼᱟ᱾ ᱦᱚᱭ ᱵᱟᱹᱨᱰᱩ ᱞᱮᱠᱟ ᱜᱩᱨᱞᱟᱹᱣ ᱠᱟᱛᱮᱧ ᱥᱮᱴᱮᱨᱚᱜᱼᱟ᱾ ᱥᱩᱱᱟᱹᱨᱟᱢ ᱥᱚᱨᱮᱱᱟᱜ ᱨᱩᱯ ᱟᱹᱜᱩ ᱠᱟᱛᱮᱧ ᱦᱤᱡᱩᱜᱼᱟ᱾ ᱟᱨ ᱠᱚ ᱢᱮᱱᱮᱜᱼᱟ ᱠᱚ ᱢᱤᱢᱤᱫᱴᱤᱡ ᱵᱚᱭᱦᱟ, ᱜᱩᱨᱩ ᱵᱟᱝᱠᱷᱟᱱ ᱠᱟᱹᱢᱤ ᱵᱟᱭ ᱜᱟᱱᱚᱜᱼᱟ᱾ ᱤᱧ ᱢᱟᱧ ᱢᱮᱛᱟ ᱯᱮ ᱠᱟᱱᱟ, ᱤᱧᱤᱡ ᱜᱩᱨᱩ, ᱟᱯᱮᱭᱤᱡ ᱜᱩᱨᱩ, ᱟᱵᱚ ᱥᱟᱱᱟᱢ ᱦᱚᱲ ᱠᱚᱭᱤᱡ ᱜᱩᱨᱩ, ᱜᱩᱨᱩ ᱠᱷᱚᱱᱟᱜ ᱜᱩᱨᱩ ᱢᱮᱱᱟᱜ ᱟᱠᱟᱫᱮᱭᱟ, ᱢᱟᱨᱟᱝ ᱜᱩᱨᱩ ᱢᱮᱱᱟᱜ ᱟᱠᱟᱫᱮᱭᱟ᱾ ᱟᱨᱦᱚᱸ ᱩᱱᱤ ᱫᱚ ᱜᱩᱨᱩ ᱠᱷᱚᱱᱟᱜ ᱦᱚᱸ ᱟᱨᱦᱚᱸ ᱪᱮᱛᱟᱱ ᱨᱮ ᱜᱩᱨᱩ ᱜᱚᱢᱠᱮ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱠᱚᱲᱟᱢ ᱫᱟᱞ ᱠᱟᱛᱮᱧ ᱢᱮᱱᱟ, ᱵᱚᱭᱦᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱠᱚᱲᱟᱢ ᱫᱟᱞ ᱠᱟᱛᱮᱧ ᱢᱮᱱᱮᱜᱼᱟ, ᱤᱧᱤᱡ ᱜᱩᱨᱩ ᱢᱮᱱᱟᱭᱟ ᱯᱚᱱᱰᱤᱛ ᱨᱚᱜᱷᱩᱱᱟᱛᱷ ᱢᱩᱨᱢᱩ᱾ ᱫᱤᱥᱟᱹ ᱩᱫᱩᱜ ᱨᱮ ᱢᱮᱱᱟᱜ ᱟᱠᱟᱫᱮᱭᱟ ᱤᱧᱤᱡ ᱥᱩᱱᱟᱹᱨᱟᱢ ᱥᱚᱨᱮᱱ, ᱵᱷᱚᱸᱡᱽ ᱵᱤᱨ ᱥᱩᱱᱟᱹᱨᱟᱢ ᱥᱚᱨᱮᱱ᱾ ᱠᱚᱲᱟᱢ ᱫᱟᱞ ᱠᱟᱛᱮ ᱡᱟᱦᱟᱸ ᱦᱤᱞᱳᱜ ᱟᱵᱚ ᱵᱷᱚᱸᱡᱽ ᱫᱤᱥᱚᱢ ᱨᱮᱱ ᱜᱤᱫᱽᱨᱟᱹ ᱯᱤᱫᱽᱨᱟᱹ ᱪᱷᱟᱱᱟ ᱯᱩᱱᱟᱹ ᱵᱟᱹᱦᱩ ᱵᱤᱴᱤ ᱡᱟᱦᱟᱸ ᱦᱤᱞᱳᱜ ᱠᱚ ᱢᱮᱱᱟ, ᱵᱟᱝᱟ ᱥᱩᱱᱟᱹᱨᱟᱢ ᱥᱚᱨᱮᱱ ᱥᱮᱴᱮᱨ ᱟᱠᱟᱱᱟᱭ, ᱤᱱᱟᱹ ᱦᱤᱞᱳᱜ ᱯᱷᱤᱞᱰ ᱨᱮᱵᱚᱱ ᱥᱮᱴᱮᱨᱚᱜ ᱠᱟᱱᱟ᱾ ᱦᱚᱭ ᱵᱟᱹᱱᱰᱩ ᱞᱮᱠᱟ ᱜᱩᱨᱞᱟᱹᱣ ᱠᱟᱛᱮ ᱵᱚᱱ ᱥᱮᱴᱮᱨᱚᱜ ᱠᱟᱱᱟ᱾ ᱟᱨ ᱤᱱᱟᱹ ᱦᱤᱞᱳᱜ ᱫᱚ ᱚᱠᱚᱭ ᱵᱟᱝ ᱠᱚ ᱴᱟᱨᱦᱟᱣ ᱫᱟᱲᱮᱭᱟᱵᱚᱱᱟ᱾ ᱟᱨ ᱤᱱᱟᱹ ᱦᱤᱞᱳᱜ ᱡᱟᱦᱟᱸ ᱦᱤᱞᱳᱜ ᱵᱚᱱ ᱥᱮᱴᱮᱨᱚᱜᱼᱟ ᱵᱚᱱ, ᱥᱟᱱᱟᱢ ᱦᱚᱲ ᱠᱚ ᱟᱵᱚᱣᱟᱜ ᱚᱱᱟ ᱵᱟᱹᱨᱰᱩ ᱨᱮ ᱡᱚᱛᱚ ᱵᱚᱱ ᱚᱴᱟᱝ ᱤᱫᱤ ᱠᱚᱣᱟ᱾ ᱪᱟᱵᱟᱜ ᱟᱠᱚ, ᱛᱤᱥ ᱨᱮ ᱵᱟᱝ ᱠᱚ ᱴᱟᱨᱦᱟᱣ ᱫᱟᱲᱮᱭᱟᱜᱼᱟ᱾ ᱱᱤᱦᱟᱹᱛᱤ ᱱᱚᱣᱟ ᱢᱤᱥᱚᱱ ᱵᱚᱭᱦᱟ, ᱟᱹᱰᱤ ᱜᱤᱧ ᱢᱮᱱ ᱠᱤᱭᱟᱹᱧ, ᱱᱚᱣᱟ ᱢᱤᱥᱚᱱ ᱫᱚ ᱪᱟᱹᱞᱩ ᱟᱠᱟᱫ ᱜᱤᱭᱟᱹᱧ, ᱢᱮᱱᱠᱷᱟᱱ ᱛᱮᱦᱮᱧ ᱱᱚᱣᱟ ᱠᱚᱥᱴᱚ ᱱᱚᱣᱟ ᱠᱷᱟᱹᱛᱤᱨᱤᱧ ᱵᱩᱡᱷᱟᱹᱣ ᱠᱮᱜᱼᱟ, ᱪᱮᱫ ᱪᱤᱠᱟᱹ ᱪᱮ ᱱᱚᱣᱟ ᱛᱮᱦᱮᱧ ᱟᱨ ᱢᱤᱫᱴᱤᱡ ᱥᱮᱠᱮᱱᱰ ᱮᱯᱤᱥᱳᱰ ᱟᱹᱜᱩ ᱞᱟᱹᱜᱤᱫ ᱛᱮ ᱪᱮᱫ ᱪᱤᱠᱟᱹᱧ ᱵᱟᱫᱽᱫᱷᱚᱭᱮᱱᱟ᱾ ᱢᱮᱛᱟ ᱯᱮ ᱠᱟᱹᱱᱟᱹᱧ ᱵᱚᱭᱦᱟ, ᱱᱩᱱᱟᱹᱜ ᱢᱮᱱᱠᱷᱟᱱ ᱱᱳ ᱰᱟᱣᱩᱴ, ᱰᱟᱣᱩᱴ ᱵᱟᱹᱱᱩᱜ ᱟᱹᱱᱤᱡ᱾ ᱦᱚᱞᱟ ᱢᱟᱦᱫᱮᱨ ᱜᱮ ᱵᱷᱤᱰᱤᱭᱳᱧ ᱠᱚᱨᱟᱣ ᱟᱠᱟᱫ, ᱡᱚᱛᱚ ᱦᱚᱲ ᱴᱷᱮᱱ ᱵᱟᱭ ᱥᱮᱴᱮᱨ ᱟᱠᱟᱱᱟ, ᱠᱤᱱᱛᱩ ᱤᱧᱟᱹᱜ ᱢᱟ ᱵᱟᱹᱧ ᱱᱮᱦᱚᱨ ᱟᱠᱟᱫ ᱠᱚᱣᱟ ᱚᱠᱚᱭ ᱦᱚᱸ, ᱵᱟᱹᱵᱩ ᱡᱟᱹᱥᱛᱤ ᱠᱷᱚᱱᱟᱜ ᱪᱮ ᱫᱟᱫᱟ ᱡᱟᱹᱥᱛᱤ ᱠᱷᱚᱱᱟᱜ ᱡᱟᱹᱥᱛᱤ ᱵᱷᱤᱰᱤᱭᱳ ᱵᱚᱱ ᱥᱮᱭᱟᱨ ᱢᱟ ᱢᱮᱱᱛᱮ᱾ ᱛᱚᱵᱮ ᱨᱮᱦᱚᱸ ᱡᱩᱫᱤ ᱵᱮᱥ ᱚᱠᱚᱭ ᱵᱚᱱ ᱵᱩᱡᱷᱟᱹᱣᱮᱫ ᱠᱷᱟᱱ ᱢᱟ ᱵᱚᱱ ᱥᱮᱭᱟᱨᱮᱫ ᱜᱮᱭᱟ, ᱟᱨ ᱱᱟᱯᱟᱭ ᱵᱚᱱ ᱵᱩᱡᱷᱟᱹᱣ ᱠᱷᱟᱱ ᱫᱚ ᱡᱟᱹᱥᱛᱤ ᱠᱷᱚᱱ ᱡᱟᱹᱥᱛᱤ ᱦᱚᱲ ᱴᱷᱮᱱ ᱥᱮᱴᱮᱨᱚᱜ ᱜᱮᱭᱟ ᱛᱤᱧ ᱵᱷᱤᱰᱤᱭᱳ ᱚᱱᱟ᱾ ᱠᱤᱱᱛᱩ ᱵᱟᱹᱨᱯᱟᱫᱟ ᱵᱟᱡᱟᱨ ᱨᱮ ᱡᱟᱦᱟᱸᱭ ᱦᱚᱲ ᱠᱚ ᱪᱟᱹᱞᱩ ᱟᱠᱟᱫ ᱠᱚ ᱛᱮᱦᱮᱧ ᱚᱱᱟ ᱵᱷᱚᱠᱚᱛᱮ ᱨᱮ ᱰᱷᱮᱥᱚᱝ ᱰᱷᱮᱥᱚᱝ ᱰᱷᱮᱥᱚᱝ, ᱰᱷᱮᱥᱚᱝ ᱰᱷᱮᱥᱚᱝ ᱰᱷᱮᱥᱚᱝ, ᱰᱷᱮᱥᱚᱝ ᱰᱷᱮᱥᱚᱝ ᱰᱷᱮᱥᱚᱝ, ᱰᱷᱮᱥᱚᱝ ᱰᱷᱮᱥᱚᱝ ᱰᱷᱮᱥᱚᱝ᱾ ᱱᱚᱣᱟ ᱫᱚ ᱪᱮᱫ ᱠᱟᱱᱟ? ᱵᱟᱝᱟ, ᱵᱟᱹᱨᱯᱟᱫᱟ ᱨᱮ ᱵᱟᱢ ᱧᱮᱞ ᱟᱠᱟᱫ? ᱪᱮᱫ ᱞᱮᱠᱟ ᱠᱚ ᱪᱷᱟᱭᱚᱢ ᱪᱟᱪᱟ, ᱪᱷᱟᱭᱚᱢ, ᱪᱷᱟᱭᱚᱢ, ᱪᱷᱟᱭᱚᱢ᱾ ᱩᱱᱠᱩ ᱫᱚᱠᱚ ᱮᱱᱮᱡ ᱦᱚᱪᱚᱣᱟ᱾ ᱵᱟᱢ ᱧᱮᱞᱮᱫ ᱠᱚᱣᱟ? ᱦᱟᱯᱮ ᱟᱨᱦᱚᱸ ᱵᱟᱢ ᱧᱮᱞ ᱠᱚᱣᱟ? ᱪᱮᱫ ᱞᱮᱠᱟ ᱱᱟᱦᱟᱜ ᱱᱟᱠᱚ ᱪᱷᱟᱭᱚᱢ ᱪᱟᱪᱟ, ᱪᱷᱟᱭᱚᱢ, ᱪᱷᱟᱭᱚᱢ, ᱪᱷᱟᱭᱚᱢ᱾ ᱵᱟᱢ ᱧᱮᱞᱮᱫ ᱠᱚᱣᱟ? ᱫᱮᱞᱟ ᱥᱮ ᱵᱟᱝᱠᱷᱟᱱ ᱟᱞᱟᱝ ᱤᱧ ᱠᱚᱫᱚ ᱟᱞᱚᱢ ᱮᱱᱮᱡ ᱵᱟᱲᱟᱭᱤᱧᱟ᱾ ᱟᱵᱚᱣᱟᱜ ᱯᱟᱨᱟᱵᱽ ᱦᱚᱸ ᱵᱟᱝ ᱚᱸᱰᱮᱧ ᱮᱱᱮᱡᱼᱟ᱾ ᱛᱷᱤᱨᱚᱜ ᱢᱮ ᱫᱮᱞᱟ᱾ ᱱᱟᱯᱟᱭ ᱜᱮᱭᱟ, ᱟᱢᱟᱜ ᱩᱭᱦᱟᱹᱨ ᱱᱟᱯᱟᱭ ᱜᱮᱭᱟ, ᱢᱮᱱᱠᱷᱟᱱ ᱛᱮᱦᱮᱧ ᱩᱭᱦᱟᱹᱨᱮᱢ ᱵᱚᱫᱚᱞ ᱟᱠᱟᱫᱼᱟ ᱛᱚ? ᱦᱳᱭ᱾ ᱪᱮᱫ ᱩᱭᱦᱟᱹᱨᱮᱢ ᱵᱚᱫᱚᱞ ᱠᱟᱫᱟ? ᱥᱟᱱᱛᱟᱲ ᱠᱟᱱᱟ, ᱤᱧᱟᱹᱜ ᱫᱷᱚᱨᱚᱢ ᱛᱤᱧ ᱫᱚ ᱥᱟᱨᱱᱟ ᱫᱷᱚᱨᱚᱢ, ᱮᱱᱠᱷᱟᱱ ᱪᱮᱫ ᱪᱮᱠᱟ ᱪᱷᱟᱹᱛᱤᱠᱟᱜ ᱨᱤᱧ ᱨᱟᱹᱥᱠᱟᱹ? ᱟᱢᱟᱜ ᱮᱱᱠᱷᱟᱱ ᱨᱚᱲ ᱛᱟᱢ ᱫᱚ ᱪᱮᱫ? ᱥᱟᱱᱛᱟᱲ ᱠᱟᱹᱱᱟᱹᱧ, ᱯᱩᱨᱟᱹ ᱥᱟᱱᱛᱟᱲ ᱛᱤᱧ ᱨᱚᱲ ᱠᱟᱱᱟ᱾ ᱟᱢᱟᱜ ᱚᱞ ᱫᱚ ᱪᱮᱫ? ᱚᱞ ᱪᱤᱠᱤ ᱛᱟᱹᱧ᱾ ᱦᱚᱸ, ᱚᱞ ᱪᱤᱠᱤ ᱫᱚ ᱮᱱᱠᱷᱟᱱ ᱚᱞ ᱪᱤᱠᱤ ᱫᱚ ᱢᱤᱥᱚᱱ 2025 ᱪᱮ ᱚᱞ ᱪᱤᱠᱤ ᱯᱷᱚᱨ ᱚᱞ? ᱟᱢ ᱫᱚ ᱪᱮᱫ ᱮᱢ ᱢᱮᱱᱟ? For all. For all ᱢᱟᱱᱮ ᱪᱮᱫ? ᱚᱞ ᱪᱤᱠᱤ ᱯᱷᱚᱨ ᱚᱞ ᱤᱧ ᱫᱩᱧ ᱢᱮᱱᱮᱜᱼᱟᱹᱧ᱾ ᱦᱳᱭ ᱛᱚ, ᱚᱞ ᱪᱤᱠᱤ ᱯᱷᱚᱨ ᱚᱞ, ᱡᱚᱛᱚ ᱦᱚᱲ ᱵᱚ ᱪᱮᱫ ᱦᱚᱪᱚ ᱠᱚᱣᱟ᱾ ᱚᱸᱰᱮ ᱫᱚ ᱥᱟᱱᱛᱟᱲ ᱦᱩᱭᱮᱱᱮ, ᱪᱷᱟᱹᱛᱤᱠ ᱦᱩᱭᱮᱱᱮ, ᱡᱟᱦᱟᱱᱤᱡ ᱜᱮ ᱦᱩᱭᱮᱱᱮ, ᱟᱠᱚ ᱡᱟᱦᱟᱸ ᱞᱮᱠᱟ ᱩᱰᱤᱭᱟᱹ ᱛᱮ ᱟᱵᱚ ᱵᱚ ᱚᱞᱚᱜ ᱠᱟᱱᱟ, ᱟᱵᱚᱣᱟᱜ ᱦᱚᱸ ᱚᱱᱠᱟ ᱜᱮ ᱡᱚᱛᱚ ᱠᱚ ᱚᱞᱚᱜ ᱢᱟ᱾ ᱵᱟᱥ, ᱛᱮᱦᱮᱧ ᱱᱚᱣᱟ ᱠᱟᱹᱢᱤ ᱨᱮ ᱜᱚᱲᱚᱢ ᱤᱢᱟᱹᱧ ᱜᱮᱭᱟ ᱛᱚ? ᱦᱳᱭ, ᱮᱢᱟᱢᱟᱹᱧ᱾ ᱟᱢ ᱵᱟᱢ ᱢᱟᱱᱟᱭᱤᱧᱟ ᱛᱚ? ᱵᱟᱝ ᱜᱮ, ᱵᱟᱹᱧ ᱢᱟᱱᱟ ᱢᱮᱭᱟ᱾ ᱦᱚᱸ, ᱛᱮᱦᱮᱧ ᱮᱱᱠᱷᱟᱱ ᱵᱚᱭᱦᱟ ᱠᱚ, ᱢᱟ ᱛᱚᱵᱮ ᱠᱷᱟᱱ ᱤᱠᱟᱹ ᱠᱟᱹᱧ ᱯᱮ ᱵᱚᱭᱦᱟ ᱠᱚ, ᱨᱚᱲ ᱨᱚᱲ ᱛᱮ ᱟᱹᱰᱤ ᱜᱮᱞᱤᱧ ᱨᱚᱲ ᱡᱟᱹᱥᱛᱤ ᱠᱮᱜᱼᱟ᱾ ᱦᱩᱭᱛᱚ ᱮᱠᱴᱤᱝ ᱨᱮ ᱡᱩᱫᱤ ᱟᱹᱞᱤᱧᱟᱜ ᱱᱚᱣᱟ ᱥᱚᱱᱫᱮᱥ ᱮᱢ ᱨᱮ ᱡᱩᱫᱤ ᱚᱠᱟᱨᱮ ᱡᱩᱫᱤ ᱵᱷᱩᱞ ᱦᱩᱭ ᱟᱠᱟᱱᱟ, ᱡᱩᱫᱤ ᱦᱩᱲᱟᱹ ᱦᱩᱭ ᱟᱠᱟᱱᱟ, ᱡᱩᱫᱤ ᱵᱟᱝᱞᱤᱧ ᱜᱟᱱ ᱟᱠᱟᱫ, ᱮᱱᱠᱷᱟᱱ ᱫᱚ ᱤᱠᱟᱹ ᱠᱟᱹᱞᱤᱧ ᱯᱮ᱾ ᱟᱯᱮ ᱴᱷᱮᱱ ᱡᱚᱲ ᱛᱤᱭᱟᱱ ᱛᱮ ᱜᱚᱰ ᱡᱚᱦᱟᱨ ᱠᱟᱛᱮ ᱤᱠᱟᱹ ᱞᱤᱧ ᱠᱷᱚᱡᱚᱜ ᱠᱟᱱᱟ᱾ ᱢᱮᱱᱠᱷᱟᱱ ᱟᱹᱞᱤᱧᱟᱜ ᱢᱚᱱᱮ ᱫᱚ ᱛᱮᱦᱮᱧ ᱱᱚᱣᱟ ᱵᱷᱤᱰᱤᱭᱳ ᱨᱮᱱᱟᱜ ᱩᱫᱽᱫᱮᱥᱥᱚ ᱫᱚ ᱚᱠᱚᱭᱟᱜ ᱢᱚᱱᱮ ᱨᱮ ᱠᱚᱥᱴᱚ ᱟᱹᱜᱩ ᱞᱟᱹᱜᱤᱫ ᱫᱚ ᱵᱟᱝ ᱠᱟᱱᱟ, ᱪᱮ ᱚᱠᱚᱭᱟᱜ ᱡᱟᱹᱛᱤ ᱫᱷᱚᱨᱚᱢ ᱤᱫᱤ ᱠᱟᱛᱮ ᱞᱟᱹᱜᱤᱫ ᱦᱚᱸ, ᱡᱟᱹᱛᱤ ᱫᱷᱚᱨᱚᱢ ᱵᱤᱨᱳᱫᱷ ᱛᱮᱦᱚᱸ ᱨᱚᱲ ᱨᱮᱱᱟᱜ ᱚᱫᱷᱤᱠᱟᱨ ᱛᱟᱹᱞᱤᱧ ᱵᱟᱹᱱᱩᱜᱼᱟ᱾ ᱢᱮᱱᱠᱷᱟᱱ ᱱᱚᱣᱟ ᱠᱷᱟᱹᱛᱤᱨ ᱛᱮᱦᱮᱧ ᱫᱚᱞᱤᱧ ᱪᱷᱩᱴᱟᱹᱣ ᱟᱠᱟᱱᱟ ᱡᱮ ᱟᱵᱚᱨᱮᱱ ᱦᱚᱲ ᱜᱮ, ᱟᱵᱚᱨᱮᱱ ᱦᱚᱲ ᱜᱮ ᱦᱚᱲᱟᱜ, ᱦᱚᱲ ᱥᱩᱢᱩᱝ ᱫᱚ ᱵᱟᱝᱟ, ᱟᱵᱚᱨᱮᱱ ᱦᱚᱲᱟᱜ ᱩᱭᱦᱟᱹᱨ ᱟᱹᱨᱩ ᱯᱷᱮᱨᱟᱣ ᱦᱚᱪᱚ ᱞᱟᱹᱜᱤᱫ ᱛᱮ, ᱟᱹᱨᱩ ᱯᱷᱮᱨᱟᱣ ᱢᱟᱠᱚ ᱠᱷᱟᱹᱛᱤᱨ ᱛᱮᱜᱮ ᱛᱮᱦᱮᱧ ᱟᱹᱞᱤᱧᱟᱜ ᱱᱚᱣᱟ ᱢᱤᱥᱚᱱ ᱫᱚ᱾ ᱟᱨ ᱱᱚᱣᱟ ᱠᱷᱟᱹᱛᱤᱨ ᱛᱮᱜᱮ ᱛᱮᱦᱮᱧ ᱵᱟᱫᱽᱫᱷᱚ ᱟᱠᱟᱱᱟᱞᱤᱧ, ᱡᱮᱦᱮᱛᱩ ᱟᱵᱚ ᱛᱮᱦᱮᱧ ᱧᱮᱞ ᱯᱮ ᱵᱟᱝᱠᱷᱟᱱ ᱟᱵᱚ ᱛᱮᱦᱮᱧ ᱟᱫᱚᱜ ᱥᱮᱱ ᱵᱚᱱ ᱪᱟᱞᱟᱜ ᱠᱟᱱᱟ᱾ ᱡᱮ ᱚᱸᱰᱮ ᱠᱷᱚᱱᱟᱜ ᱫᱚ ᱚᱰᱚᱠ ᱠᱟᱛᱮ ᱟᱵᱚ ᱫᱚ ᱟᱵᱚᱣᱟᱜ ᱜᱮᱵᱚᱱ ᱟᱯᱱᱟᱨ ᱢᱟ ᱞᱟᱹᱜᱤᱫ ᱛᱮᱜᱮ ᱟᱹᱞᱤᱧᱟᱜ ᱫᱚ ᱱᱚᱣᱟ ᱩᱭᱦᱟᱹᱨ ᱫᱚ᱾ ᱵᱟᱡᱟᱨ ᱨᱮ ᱛᱟᱦᱮᱸᱭᱮᱱᱮ, ᱵᱤᱫᱮᱥ ᱨᱮ ᱛᱟᱦᱮᱸᱭᱮᱱᱮ, ᱡᱟᱦᱟᱸ ᱨᱮᱜᱮ ᱵᱚᱱ ᱛᱟᱦᱮᱸ ᱠᱚᱜ, ᱟᱹᱛᱩ ᱫᱤᱥᱚᱢ ᱨᱮᱵᱚᱱ ᱛᱟᱦᱮᱸ ᱠᱚᱜ, ᱡᱟᱦᱟᱸ ᱨᱮᱜᱮ ᱵᱚᱱ ᱛᱟᱦᱮᱸ, ᱡᱮᱢᱚᱱ ᱟᱵᱚ ᱫᱚ ᱞᱟᱹᱭᱩᱜ ᱫᱚ ᱟᱞᱚᱵᱚᱱ ᱞᱟᱡᱟᱜ ᱢᱟ, ᱡᱮᱢᱚᱱ ᱟᱞᱮ ᱫᱚᱞᱮ ᱥᱟᱱᱛᱟᱲ ᱠᱟᱱᱟ ᱢᱮᱱᱛᱮ᱾ ᱟᱞᱮᱭᱟᱜ ᱛᱟᱞᱮ ᱚᱞ ᱢᱮᱱᱟᱜᱼᱟ, ᱚᱞ ᱪᱤᱠᱤ, ᱨᱚᱲ ᱠᱟᱱᱟᱞᱮ ᱥᱟᱱᱛᱟᱲ᱾ ᱡᱟᱦᱟᱸ ᱨᱮᱜᱮ ᱵᱚᱱ ᱛᱟᱦᱮᱱ, ᱟᱵᱚ ᱫᱚ ᱚᱯᱷᱤᱥ ᱨᱮᱵᱚᱱ ᱛᱟᱦᱮᱱ, ᱡᱟᱦᱟᱸ ᱨᱮᱜᱮ ᱵᱚᱱ ᱛᱟᱦᱮᱱ, ᱱᱮᱛᱟ ᱢᱚᱱᱛᱨᱤ ᱡᱟᱦᱟᱸ ᱛᱤᱱᱟᱹᱜ ᱢᱟᱨᱟᱝ ᱡᱟᱭᱜᱟ ᱨᱮᱜᱮ ᱵᱚᱱ ᱛᱟᱦᱮᱱ, ᱡᱟᱦᱟᱸ ᱛᱤᱱᱟᱹᱜ ᱜᱮ ᱪᱷᱟᱹᱛᱤᱠ ᱫᱤᱠᱩ ᱯᱩᱥᱤ ᱠᱚ ᱛᱟᱦᱮᱱ, ᱡᱮ ᱥᱟᱱᱛᱟᱲ ᱛᱮ ᱨᱚᱲ ᱫᱚ ᱟᱞᱚᱵᱚᱱ ᱞᱟᱡᱟᱜ ᱢᱟ᱾ ᱡᱟᱦᱟᱸ ᱛᱤᱱᱟᱹᱜ ᱢᱟᱨᱟᱝ ᱯᱳᱥᱴ ᱨᱮᱜᱮ ᱵᱚᱱ ᱛᱟᱦᱮᱱ, ᱟᱨ ᱡᱩᱫᱤ ᱥᱮᱬᱟ ᱜᱮ ᱪᱮᱛᱟᱱ ᱯᱳᱥᱴ ᱨᱮ ᱛᱟᱦᱮᱸ ᱟᱠᱟᱱ ᱦᱚᱲ ᱠᱚ ᱡᱩᱫᱤ ᱟᱵᱚ ᱚᱯᱷᱤᱥ ᱨᱮ ᱛᱟᱦᱮᱸ ᱟᱠᱟᱱ ᱦᱚᱲ ᱠᱚ ᱡᱩᱫᱤ ᱥᱟᱱᱛᱟᱲ ᱛᱮ ᱵᱟᱵᱚᱱ ᱨᱚᱲᱟ, ᱮᱱᱠᱷᱟᱱ ᱞᱟᱛᱟᱨ ᱨᱮᱱ ᱛᱟᱦᱮᱸ ᱟᱠᱟᱱ ᱦᱚᱲᱟᱜ ᱢᱚᱱᱮ ᱛᱟᱠᱚ ᱨᱟᱹᱯᱩᱫᱚᱜᱼᱟ᱾ ᱚᱱᱟ ᱪᱤᱠᱟᱹ ᱟᱯᱮ ᱠᱟᱱᱟ, ᱟᱨ ᱟᱵᱚ ᱜᱮ ᱛᱮᱦᱮᱧ ᱩᱱᱠᱩ ᱦᱚᱲ ᱵᱚᱱ ᱫᱤᱥᱟᱹ ᱵᱚᱱ ᱮᱢᱟ ᱠᱚᱣᱟ᱾ ᱥᱟᱹᱨᱤ ᱠᱟᱛᱷᱟᱧ ᱢᱮᱛᱟ ᱯᱮ ᱠᱟᱱᱟ, ᱢᱤᱫᱴᱤᱡ ᱤᱱᱴᱟᱨᱵᱷᱤᱭᱩ ᱨᱮ ᱤᱧ ᱦᱚᱸᱠᱚ ᱠᱩᱞᱤ ᱞᱤᱫᱤᱧᱟ, "ᱟᱢ ᱢᱟᱢ ᱥᱟᱱᱛᱟᱲ ᱠᱟᱱᱟ, ᱪᱤᱞᱤ ᱠᱟᱱᱟᱢ?" "ᱥᱟᱱᱛᱟᱲ ᱠᱟᱱᱟᱢ᱾" "ᱟᱯᱮᱭᱟᱜ ᱚᱞ ᱢᱮᱱᱟᱜᱼᱟ?" "ᱦᱚᱸ ᱥᱟᱨ, ᱚᱞ ᱢᱮᱱᱟᱜᱼᱟ᱾" "ᱛᱟᱦᱚᱞᱮ ᱪᱮᱫ ᱢᱮᱱᱟᱜ ᱛᱟᱯᱮ?" ᱢᱮᱛᱟᱫ ᱫᱤᱭᱟᱹᱧ, "ᱚᱞ ᱪᱤᱠᱤ ᱛᱟᱦᱮᱱᱚᱜ᱾" "ᱚᱞᱮᱢ ᱵᱟᱲᱟᱭᱟ?" "ᱥᱟᱨᱤᱧ ᱵᱟᱲᱟᱭᱟᱹᱧ", ᱢᱮᱛᱟᱫ ᱫᱮ ᱛᱟᱦᱮᱱᱚᱜ᱾ ᱛᱤᱱᱟᱹᱜ ᱨᱟᱹᱥᱠᱟᱹᱧ ᱵᱩᱡᱷᱟᱹᱣ ᱠᱮᱭᱟ᱾ ᱩᱱᱤ ᱢᱤᱫᱴᱤᱡ ᱢᱟᱱᱮ ᱩᱱᱟᱹᱜ ᱢᱟᱨᱟᱝ ᱦᱚᱲ, ᱩᱱᱟᱹᱜ ᱢᱟᱨᱟᱝ ᱚᱯᱷᱤᱥᱟᱨ, ᱚᱱᱟ ᱚᱨᱜᱟᱱᱟᱭᱡᱮᱥᱚᱱ ᱫᱚ ᱵᱚᱭᱦᱟ ᱵᱟᱹᱧ ᱞᱟᱹᱭᱟ, ᱤᱠᱟᱹ ᱠᱟᱹᱧᱟ ᱯᱮ᱾ ᱚᱱᱟ ᱚᱨᱜᱟᱱᱟᱭᱡᱮᱥᱚᱱ ᱡᱚᱠᱷᱚᱱ ᱤᱱᱴᱟᱨᱵᱷᱤᱭᱩ ᱵᱮᱲᱟ ᱨᱮ ᱤᱧᱮ ᱠᱩᱞᱤ ᱠᱤᱫᱤᱧᱟᱭ, ᱛᱟ ᱢᱟᱱᱮ ᱪᱷᱟᱹᱛᱤᱠᱟᱜ ᱢᱚᱱᱮ ᱨᱮᱦᱚᱸ ᱢᱮᱱᱟᱜ ᱜᱮᱭᱟ ᱥᱟᱱᱛᱟᱲᱟᱜ ᱫᱚ ᱚᱞ ᱪᱤᱠᱤ ᱢᱮᱱᱟᱜᱼᱟ ᱢᱮᱱᱛᱮ᱾ ᱚᱱᱟ ᱪᱤᱠᱟᱹ ᱜᱮ ᱤᱧ ᱫᱩᱧ ᱢᱮᱱᱟᱹᱧ, ᱡᱚᱠᱷᱚᱱ ᱠᱚ ᱵᱟᱲᱟᱭ ᱟᱠᱟᱜᱼᱟ, ᱮᱱᱠᱷᱟᱱ ᱟᱵᱚ ᱚᱞ ᱪᱤᱠᱤ ᱯᱷᱚᱨ ᱚᱞ ᱪᱮᱫᱟᱜ ᱢᱤᱥᱚᱱ ᱵᱟᱵᱚᱱ ᱠᱚᱨᱟᱣᱟ? ᱚᱞ ᱪᱤᱠᱤ ᱪᱮᱫᱟᱜ ᱢᱤᱥᱚᱱ 2025 ᱵᱚᱱ ᱠᱚᱨᱟᱣᱟ? ᱚᱞ ᱪᱤᱠᱤ ᱤᱧᱟᱹᱜ ᱢᱮᱱ ᱫᱚ ᱥᱟᱱᱟᱢ ᱦᱚᱲ ᱴᱷᱮᱱ ᱱᱮᱦᱚᱨ, ᱟᱥᱮᱠᱟ ᱦᱩᱭᱮᱱ, ᱟᱹᱛᱩ ᱫᱤᱥᱚᱢ ᱦᱩᱭᱮᱱ, ᱡᱟᱦᱟᱸ ᱨᱮᱱ ᱜᱮ ᱦᱚᱲ ᱜᱮᱠᱚ ᱦᱩᱭᱮᱱ, ᱡᱮᱢᱚᱱ ᱟᱵᱚ ᱫᱚ ᱚᱞ ᱪᱤᱠᱤ ᱯᱷᱚᱨ ᱚᱞ ᱨᱮᱱᱟᱜ ᱢᱤᱥᱚᱱ ᱱᱤᱛᱚᱜ ᱫᱚᱵᱚᱱ ᱪᱟᱹᱞᱩᱭᱟ, ᱠᱟᱹᱢᱤ ᱵᱚᱱ ᱠᱩᱨᱩᱢᱩᱴᱩᱭᱟ, ᱠᱟᱹᱢᱤ ᱵᱚᱱ ᱵᱚᱫᱚᱞᱟ᱾ ᱟᱨ ᱟᱞᱚᱯᱮ ᱵᱷᱟᱹᱵᱤᱭᱟ ᱛᱟᱵᱚ ᱵᱚᱭᱦᱟ ᱡᱮ ᱱᱚᱣᱟ ᱫᱩᱣᱟᱨᱟ ᱛᱮᱫᱚ ᱤᱧ ᱫᱚ ᱠᱷᱟᱨᱟᱯ ᱥᱳᱥᱟᱭᱴᱤ ᱨᱮ ᱵᱮᱰ ᱢᱮᱥᱮᱡᱽ ᱟᱹᱜᱩ ᱞᱟᱹᱜᱤᱫ᱾ ᱤᱧ ᱫᱚ ᱟᱵᱚᱨᱮᱱ ᱦᱚᱲᱟᱜ ᱩᱭᱦᱟᱹᱨ, ᱚᱱᱟ ᱢᱮᱱᱛᱮ ᱵᱟᱹᱧ ᱢᱮᱛᱟ ᱯᱮ ᱠᱟᱱᱟ ᱡᱮ ᱦᱟᱱᱟ ᱱᱚᱣᱟ, ᱟᱯᱮ ᱫᱚ ᱡᱮ ᱡᱟᱦᱟᱨᱟᱜ ᱱᱤᱡᱮᱨᱟᱜ ᱩᱭᱦᱟᱹᱨ ᱵᱚᱭᱦᱟ, ᱵᱟᱫᱽᱫᱷᱚ ᱫᱚ ᱵᱟᱹᱧ ᱵᱟᱫᱽᱫᱷᱚᱭᱮᱫ ᱯᱮᱭᱟ, ᱚᱠᱚᱭ ᱦᱚᱸ ᱵᱟᱹᱧ ᱢᱮᱛᱟ ᱯᱮ ᱠᱟᱱᱟ ᱡᱮ ᱱᱚᱝᱠᱟᱭ ᱦᱩᱭᱱᱟ ᱱᱷᱟᱝᱠᱟᱭ ᱯᱮ ᱢᱮᱱᱛᱮ, ᱚᱱᱟ ᱫᱚ ᱵᱟᱹᱧ ᱵᱟᱫᱽᱫᱷᱚᱭᱮᱭᱟ᱾ ᱚᱠᱚᱭ ᱡᱩᱫᱤ ᱵᱚᱱ ᱠᱩᱥᱤᱜ ᱠᱷᱟᱱ, ᱤᱧᱟᱹᱜ ᱢᱮᱱ ᱫᱚ ᱟᱵᱚᱣᱟᱜ ᱠᱩᱥᱤ ᱥᱟᱞᱟᱜ ᱛᱮ ᱡᱩᱫᱤ ᱱᱟᱥᱮ ᱦᱩᱱᱟᱹᱝ ᱟᱵᱚᱣᱟᱜ ᱡᱟᱹᱛᱤ, ᱟᱵᱚᱣᱟᱜ ᱥᱟᱶᱛᱟ, ᱟᱵᱚᱣᱟᱜ ᱫᱷᱚᱨᱚᱢ ᱞᱟᱹᱜᱤᱫ ᱵᱚᱱ ᱩᱭᱦᱟᱹᱨ ᱠᱟᱜ, ᱟᱹᱰᱤ ᱜᱮ ᱱᱟᱯᱟᱭᱚᱜᱼᱟ᱾ ᱱᱤᱱᱟᱹᱜ ᱠᱷᱟᱱ ᱟᱹᱰᱤ ᱱᱟᱯᱟᱭᱚᱜᱼᱟ ᱦᱩᱱᱟᱹᱝ᱾ ᱱᱟᱯᱟᱭᱚᱜ ᱞᱟᱹᱜᱤᱫ ᱛᱮᱜᱮ ᱱᱚᱣᱟ ᱢᱤᱥᱚᱱ ᱫᱚ ᱛᱟᱹᱞᱤᱧ᱾ ᱟᱨ ᱡᱮᱢᱚᱱ ᱚᱲᱟᱜ ᱨᱮ ᱡᱟᱦᱟᱸ ᱜᱮ ᱵᱤᱥᱛᱤ ᱠᱟᱛᱮ ᱱᱮᱦᱚᱨ, ᱡᱟᱦᱟᱸᱭ ᱜᱮ ᱚᱲᱟᱜ ᱨᱮ ᱢᱮᱱᱟᱜ ᱟᱠᱟᱫ ᱠᱚ, ᱵᱟᱹᱦᱩ ᱵᱤᱴᱤ ᱠᱚ, ᱜᱤᱫᱽᱨᱟᱹ ᱯᱤᱫᱽᱨᱟᱹ, ᱥᱟᱱᱟᱢ ᱠᱚᱴᱷᱮᱱ ᱱᱮᱦᱚᱨ, ᱡᱮᱢᱚᱱ ᱚᱞᱪᱤᱠᱤ ᱫᱚ ᱱᱟᱥᱮᱱᱟᱜ ᱡᱚᱛᱚ ᱩᱲᱤᱭᱟᱹ, ᱤᱝᱞᱤᱥ, ᱦᱤᱱᱫᱤ, ᱵᱟᱝᱞᱟ ᱡᱟᱦᱟᱱᱟᱜ ᱜᱮ ᱡᱚᱛᱚᱣᱟᱜ ᱛᱮ ᱪᱮᱫᱚᱜ ᱢᱟ᱾ ᱟᱵᱚ ᱟᱹᱫᱤᱢ ᱡᱟᱹᱛᱤ ᱜᱮ ᱡᱚᱛᱚ ᱠᱷᱚᱱᱟᱜ ᱫᱚᱵᱚᱱ ᱥᱤᱠᱠᱷᱤᱛᱟ ᱢᱮᱱᱛᱮ ᱵᱷᱟᱹᱵᱤ ᱢᱟ᱾ ᱪᱮᱫ ᱞᱮᱠᱟ ᱟᱵᱚ ᱟᱹᱫᱤᱢ ᱡᱟᱹᱛᱤ ᱟᱵᱚᱣᱟᱜ ᱨᱚᱲ ᱥᱟᱞᱟᱜ ᱛᱮ ᱡᱚᱛᱚ ᱨᱚᱲ ᱵᱚᱱ ᱵᱟᱲᱟᱭᱟ, ᱡᱚᱛᱚ ᱚᱞ ᱵᱚᱱ ᱵᱟᱲᱟᱭᱟ᱾ ᱮᱴᱟᱜ ᱡᱟᱹᱛᱤ ᱫᱚ ᱱᱚᱝᱠᱟ ᱫᱚ ᱵᱟᱠᱚ ᱵᱟᱲᱟᱭᱟ᱾ ᱱᱩᱱᱟᱹᱜ ᱨᱤᱞᱟᱹᱢᱟᱞᱟ ᱡᱟᱹᱛᱤ ᱛᱟᱵᱚ, ᱱᱩᱱᱟᱹᱜ ᱨᱤᱞᱟᱹᱢᱟᱞᱟ ᱥᱟᱶᱛᱟ ᱛᱟᱵᱚ, ᱡᱮᱢᱚᱱ ᱟᱞᱚᱵᱚᱱ ᱵᱚᱠᱚᱞ ᱵᱚᱰᱮ ᱢᱟ, ᱟᱞᱚᱵᱚᱱ ᱵᱚᱦᱮᱞ ᱦᱚᱪᱚᱣᱟᱜ ᱢᱟ, ᱵᱟᱱ ᱜᱟᱰᱟ ᱫᱟᱜ ᱨᱮ ᱟᱞᱚᱵᱚᱱ ᱞᱤᱸᱡᱤ ᱯᱟᱨᱪᱷᱟ ᱦᱚᱪᱚᱣᱟᱜ ᱢᱟ᱾ ᱪᱮᱫ ᱱᱩᱠᱩ ᱚᱱᱮᱧ ᱢᱮᱛᱟᱫ ᱯᱮ ᱞᱮᱠᱟ ᱛᱟᱵᱚ, ᱡᱟᱨᱜᱮ ᱩᱯᱤ ᱞᱮᱠᱟ ᱫᱚ ᱟᱞᱚ ᱠᱚ ᱴᱟᱲᱮ ᱢᱩᱪᱟᱹᱫ ᱵᱚᱱ ᱢᱟ ᱪᱷᱟᱹᱛᱤᱠ ᱯᱟᱴᱚᱠ᱾ ᱚᱱᱟ ᱠᱷᱟᱹᱛᱤᱨ ᱤᱧᱟᱹᱜ ᱱᱚᱣᱟ ᱢᱩᱦᱤᱢ ᱫᱚ᱾ ᱟᱨ ᱱᱚᱣᱟ ᱨᱮᱱᱟᱜ ᱵᱷᱤᱰᱤᱭᱳ ᱨᱮᱱᱟᱜ ᱥᱚᱱᱫᱮᱥ ᱫᱚ ᱱᱚᱣᱟ ᱜᱮ᱾ ᱟᱨ ᱡᱩᱫᱤ, ᱢᱟ ᱛᱚᱵᱮ ᱠᱷᱟᱱ ᱵᱚᱭᱦᱟ, ᱡᱩᱫᱤ ᱯᱮ ᱠᱩᱥᱤᱭᱟᱜ ᱠᱟᱱᱟ ᱛᱟᱵᱚ, ᱡᱟᱹᱥᱛᱤ ᱠᱷᱚᱱᱟᱜ ᱡᱟᱹᱥᱛᱤ ᱞᱟᱭᱤᱠ ᱠᱟᱛᱮ, ᱡᱟᱹᱥᱛᱤ ᱠᱷᱚᱱᱟᱜ ᱡᱟᱹᱥᱛᱤ ᱥᱟᱱᱟᱢ ᱠᱚᱜᱮ ᱤᱧᱟᱹᱜ ᱢᱮᱱ ᱠᱚᱢᱮᱱᱴ ᱵᱚᱱ ᱮᱢᱚᱜᱼᱟ᱾ ᱟᱯᱮ ᱥᱮᱭᱟᱨᱟᱵᱚᱱ ᱵᱟᱵᱚᱱ ᱥᱮᱭᱟᱨᱟ, ᱚᱱᱟ ᱫᱚ ᱱᱤᱡᱮᱨᱟᱜ ᱵᱮᱠᱛᱤᱜᱚᱛᱚ ᱠᱟᱱᱟ᱾ ᱟᱯᱮᱭᱟᱜ ᱵᱮᱠᱛᱤᱜᱚᱛᱚ ᱢᱟᱢᱞᱟ ᱨᱮᱫᱚ ᱵᱟᱹᱧ ᱵᱚᱞᱚᱱᱟ᱾ ᱡᱩᱫᱤ ᱯᱮ ᱠᱩᱥᱤᱭᱟᱜ ᱠᱟᱱᱟ ᱛᱤᱧ, ᱮᱱᱠᱷᱟᱱ ᱢᱟᱯᱮ ᱥᱮᱭᱟᱨᱟ, ᱵᱟᱯᱮ ᱠᱩᱥᱤᱭᱟᱜ ᱠᱟᱱᱟ ᱢᱮᱥᱮᱡᱽ, ᱵᱟᱯᱮ ᱥᱮᱭᱟᱨᱟ᱾ ᱠᱤᱱᱛᱩ ᱡᱟᱹᱥᱛᱤ ᱠᱷᱚᱱᱟᱜ ᱡᱟᱹᱥᱛᱤ ᱠᱚᱢᱮᱱᱴ ᱟᱠᱟᱨ ᱛᱮ ᱯᱟᱨᱴᱤᱥᱤᱯᱮᱴ ᱠᱟᱛᱮ ᱱᱚᱣᱟ ᱢᱤᱥᱚᱱ ᱨᱮ ᱟᱯᱮ ᱠᱚᱣᱟᱜ, ᱤᱧᱟᱹᱜ ᱢᱮᱱ ᱫᱚ, ᱟᱯᱮ ᱠᱚᱣᱟᱜ ᱥᱮᱞᱮᱫᱚᱜ, ᱟᱵᱚ ᱥᱟᱱᱟᱢ ᱦᱚᱲ ᱠᱚᱣᱟᱜ ᱥᱮᱞᱮᱫᱚᱜ ᱟᱹᱰᱤ ᱡᱚᱨᱩᱨᱤ ᱜᱮᱭᱟ᱾ ᱚᱱᱟ ᱪᱤᱠᱟᱹ ᱥᱟᱱᱟᱢ ᱠᱚᱴᱷᱮᱱ ᱱᱮᱦᱚᱨ, ᱡᱮᱢᱚᱱ ᱱᱤᱦᱟᱹᱛᱤ ᱠᱚᱢᱮᱱᱴ ᱨᱮᱦᱚᱸ ᱵᱚᱱ ᱮᱢ ᱜᱮᱭᱟ, ᱵᱮᱥ ᱦᱩᱭᱮᱱ, ᱵᱟᱹᱲᱤᱡ ᱦᱩᱭᱮᱱ, ᱡᱟᱦᱟᱱᱟᱜ ᱜᱮ, ᱵᱟᱹᱲᱤᱡ ᱨᱮᱦᱚᱸ, "ᱵᱟᱹᱵᱩ, ᱱᱚᱰᱮᱢ ᱜᱟᱹᱞᱛᱤ ᱠᱮᱭᱟ", ᱚᱱᱟ ᱢᱮᱛᱟᱹᱧ ᱯᱮ, ᱟᱹᱰᱤ ᱨᱟᱹᱥᱠᱟᱹ ᱜᱤᱧ ᱵᱩᱡᱷᱟᱹᱣᱟᱹᱧ᱾ ᱱᱮᱠᱥᱴ ᱵᱷᱤᱰᱤᱭᱳ ᱨᱮᱧ ᱥᱩᱫᱷᱟᱹᱨᱚᱜ ᱞᱟᱹᱜᱤᱫ ᱤᱧ ᱪᱮᱥᱴᱟᱭᱟ᱾ ᱥᱟᱶᱛᱮ ᱵᱚᱭᱦᱟ, ᱟᱨ ᱢᱤᱫᱴᱤᱡ ᱱᱟᱥᱮᱱᱟᱜ ᱠᱟᱛᱷᱟᱧ ᱢᱮᱱ ᱧᱚᱜ ᱟᱯᱮ ᱛᱟᱵᱚ, ᱱᱚᱣᱟ ᱢᱟᱲᱟᱝ ᱵᱷᱤᱰᱤᱭᱳ ᱨᱮ ᱢᱤᱫᱴᱤᱡ ᱡᱟᱦᱟᱸ ᱯᱚᱛᱠᱟ ᱥᱟᱵ ᱠᱟᱛᱮᱧ ᱠᱚᱨᱟᱣ ᱞᱮᱜᱼᱟ, ᱡᱷᱟᱱᱰᱟ ᱥᱟᱵ ᱠᱟᱛᱮ ᱠᱚᱨᱟᱣ ᱞᱮᱜᱼᱟ ᱠᱚ, ᱵᱟᱹᱵᱩ ᱟᱨ ᱵᱤᱴᱤ ᱛᱟᱹᱠᱤᱱ ᱤᱫᱤ ᱠᱟᱛᱮ ᱡᱟᱦᱟᱸ ᱡᱷᱟᱱᱰᱟᱧ ᱥᱟᱵ ᱠᱟᱛᱮ ᱞᱮ ᱠᱚᱨᱟᱣ ᱞᱮᱜᱼᱟ, ᱱᱚᱣᱟ ᱡᱟᱦᱟᱸ ᱱᱚᱠᱥᱚᱞ ᱠᱚ ᱢᱮᱛᱟ ᱵᱚᱱ ᱠᱟᱱᱟ, ᱟᱹᱫᱤᱵᱟᱹᱥᱤ ᱠᱚ ᱱᱚᱠᱥᱚᱞᱚᱜ ᱠᱟᱱᱟ ᱢᱮᱱᱛᱮ, ᱚᱱᱟ ᱨᱮᱱᱟᱜ ᱡᱟᱦᱟᱸ ᱯᱨᱚᱛᱤᱵᱟᱫ ᱤᱧ ᱠᱚᱨᱟᱣ ᱞᱮᱜᱼᱟᱹᱧ, ᱢᱟᱱᱮ ᱱᱤᱨᱚᱵ ᱯᱨᱚᱛᱤᱵᱟᱫ ᱡᱟᱦᱟᱸᱧ ᱠᱚᱨᱟᱣ ᱞᱮᱜᱼᱟ, ᱚᱱᱟ ᱨᱮ ᱱᱟᱥᱮᱱᱟᱜ ᱦᱮᱡ ᱮᱱᱟ ᱡᱮ ᱢᱮᱥᱮᱡᱽ, ᱵᱟᱝᱟ, ᱢᱟᱹᱭ ᱜᱤᱫᱽᱨᱟᱹᱣᱟᱜ ᱛᱟᱭ ᱫᱤᱥᱚᱢ ᱯᱨᱚᱛᱤ ᱫᱚᱨᱚᱫ ᱛᱟᱭ ᱵᱟᱹᱱᱩᱜᱼᱟ, ᱡᱟᱦᱟᱸ ᱡᱮ ᱡᱷᱟᱱᱰᱟᱭ ᱞᱟᱛᱟᱨ ᱛᱮ ᱥᱟᱵ ᱟᱠᱟᱫᱟᱭ᱾ ᱦᱮᱞᱮ, ᱚᱱᱠᱟ ᱫᱚ ᱵᱚᱭᱦᱟ ᱵᱟᱝᱟ, ᱫᱚᱨᱚᱫ ᱫᱚ ᱢᱮᱱᱟᱜ ᱜᱮᱭᱟ᱾ ᱫᱚᱨᱚᱫ ᱫᱚ ᱢᱮᱱᱟᱜ ᱜᱮᱭᱟ, ᱢᱮᱱᱠᱷᱟᱱ ᱱᱟᱥᱮ ᱛᱤᱸᱜᱩ ᱛᱤᱸᱜᱩ ᱛᱮ ᱞᱟᱸᱜᱟ ᱟᱠᱟᱱᱟᱭ᱾ ᱚᱱᱟ ᱪᱤᱠᱟᱹ ᱡᱮᱢᱚᱱ ᱚᱱᱟ ᱨᱮᱱᱟᱜ ᱫᱚ ᱡᱟᱹᱥᱛᱤ ᱫᱚ ᱛᱟᱵᱚ ᱱᱟᱦᱟᱜ ᱟᱞᱚᱵᱚᱱ ᱤᱭᱟᱹᱭ ᱢᱟ᱾ ᱦᱟᱱᱟ ᱱᱟᱣᱟ ᱫᱚ ᱵᱟᱹᱴᱩ ᱥᱟᱹᱴᱩ ᱢᱤᱱᱤᱝ ᱫᱚ ᱛᱟᱵᱚ ᱟᱞᱚ ᱚᱰᱚᱠ ᱢᱟ᱾ ᱫᱟᱭᱟ ᱠᱟᱛᱮ ᱡᱩᱫᱤ ᱟᱨᱦᱚᱸ ᱱᱚᱣᱟ ᱵᱷᱤᱰᱤᱭᱳ ᱫᱣᱟᱨᱟ ᱛᱮᱜᱮᱧ ᱚᱯᱤᱞ ᱠᱟᱯᱮ, ᱩᱱᱤᱧ ᱢᱮᱛᱟᱫ ᱜᱮ, ᱢᱮᱱ ᱞᱮᱫ ᱜᱤᱭᱟᱹᱧ ᱛᱟᱦᱮᱱᱚᱜ, ᱡᱩᱫᱤ ᱚᱱᱟ ᱨᱮᱱᱟᱜ ᱡᱩᱫᱤ ᱚᱠᱚᱭ ᱵᱤᱨᱳᱫᱷ ᱦᱩᱭᱩᱜ ᱠᱷᱟᱱ ᱫᱚ ᱵᱷᱤᱰᱤᱭᱳ ᱰᱤᱞᱤᱴ ᱜᱤᱭᱟᱹᱧ᱾ ᱥᱳᱥᱟᱞ ᱢᱤᱰᱤᱭᱟ ᱨᱮ ᱪᱮᱫᱟᱜ ᱠᱚᱱᱴᱨᱳᱵᱷᱟᱨᱥᱤ ᱦᱤᱡᱩᱜ ᱢᱟᱲᱟᱝ ᱫᱷᱟᱹᱵᱤᱡ ᱚᱱᱟᱧ ᱫᱚᱦᱚ ᱠᱟᱜ ᱟᱹᱧ, ᱚᱱᱟ ᱢᱟᱲᱟᱝ ᱠᱚᱱᱴᱨᱳᱵᱷᱟᱨᱥᱤ ᱦᱤᱡᱩᱜ ᱢᱟᱲᱟᱝ ᱨᱮ ᱚᱱᱟ ᱫᱚᱧ ᱰᱤᱞᱤᱴ ᱠᱟᱜ ᱜᱤᱭᱟᱹᱧ, ᱡᱩᱫᱤ ᱟᱵᱚ ᱠᱚᱣᱟᱜ, ᱦᱚᱲ ᱠᱚᱣᱟᱜ ᱠᱚ ᱰᱤᱢᱟᱱᱰ ᱦᱤᱡᱩᱜ ᱠᱷᱟᱱ᱾ ᱠᱤᱱᱛᱩ ᱚᱱᱟ ᱨᱮᱱᱟᱜ ᱫᱚ ᱵᱮᱰ ᱢᱮᱥᱮᱡᱽ ᱫᱚ ᱛᱤᱧ ᱵᱟᱭ ᱛᱟᱦᱮᱸ, ᱚᱱᱟ ᱢᱮᱱᱛᱮ ᱟᱞᱚᱵᱚᱱ ᱵᱷᱟᱹᱵᱤ ᱢᱟ ᱡᱮ ᱵᱮᱰ ᱢᱮᱥᱮᱡᱽ᱾ ᱚᱱᱟ ᱜᱮ ᱤᱠᱟᱹ ᱠᱟᱭ ᱪᱤᱠᱟᱹᱛᱮ ᱤᱧ ᱢᱟ ᱵᱷᱤᱰᱤᱭᱳ ᱚᱱᱟ ᱨᱚᱲ ᱨᱤᱧ ᱞᱟᱵᱟᱫᱷᱤᱭᱟᱹᱣ ᱞᱮᱱᱟ, ᱱᱩᱭ ᱵᱟᱝ ᱤᱧ ᱱᱚᱡᱚᱨ ᱫᱟᱲᱮᱭᱟᱫᱮᱭᱟ ᱛᱟᱦᱮᱱᱚᱜ᱾ ᱚᱱᱟ ᱪᱤᱠᱟᱹ ᱚᱱᱟ ᱵᱷᱩᱞ ᱦᱩᱭ ᱜᱚᱫ ᱟᱠᱟᱱᱟ, ᱜᱟᱹᱞᱛᱤ ᱦᱩᱭ ᱟᱠᱟᱱᱟ, ᱚᱱᱟ ᱞᱟᱹᱜᱤᱫ ᱛᱮ ᱟᱨᱚ ᱫᱚᱦᱲᱟᱧ ᱤᱠᱟᱹᱧ ᱠᱷᱚᱡᱚᱜ ᱠᱟᱱᱟ ᱟᱯᱮ ᱴᱷᱮᱱ ᱠᱷᱚᱱ, ᱥᱟᱱᱟᱢ ᱠᱚ ᱴᱷᱮᱱ ᱠᱷᱚᱱ ᱢᱟᱱᱮ ᱤᱠᱟᱹᱧ ᱠᱷᱚᱡᱚᱜ ᱠᱟᱱᱟ᱾ ᱥᱟᱶᱛᱮ ᱫᱮᱞᱟ ᱵᱚᱱ, ᱚᱱᱟ ᱪᱤᱠᱟᱹᱧ ᱢᱮᱛᱟᱫ ᱯᱮᱭᱟ ᱛᱮᱦᱮᱧ, ᱟᱵᱚ ᱫᱚ, ᱟᱵᱚᱭᱤᱡ ᱵᱚᱸᱜᱟ ᱵᱩᱨᱩ ᱫᱚ ᱟᱵᱚᱨᱮᱱ ᱫᱚᱠᱤᱱ ᱦᱩᱭᱩᱜ ᱠᱟᱱᱟ ᱢᱟᱨᱟᱝ ᱵᱩᱨᱩ, ᱡᱟᱦᱮᱨ ᱟᱭᱳ᱾ ᱢᱟᱨᱟᱝ ᱵᱩᱨᱩ, ᱡᱟᱦᱮᱨ ᱟᱭᱳ ᱴᱷᱮᱱ ᱵᱤᱥᱣᱟᱥ ᱵᱚᱱ ᱫᱚᱦᱚᱭᱟ᱾ ᱜᱩᱨᱩ ᱜᱚᱢᱠᱮ ᱥᱩᱱᱟᱹᱨᱟᱢ ᱥᱚᱨᱮᱱ, ᱱᱩᱠᱤᱱ ᱴᱷᱮᱱ ᱟᱵᱚ ᱱᱤᱭᱟᱹ ᱵᱷᱚᱨᱥᱟ ᱵᱚᱱ ᱫᱚᱦᱚᱭᱟ᱾ ᱚᱱᱟ ᱪᱤᱠᱟᱹ ᱫᱮᱞᱟ ᱵᱚᱱ ᱫᱮᱵᱟ ᱥᱮᱵᱟ ᱠᱤᱱᱟ ᱢᱟᱨᱟᱝ ᱵᱩᱨᱩ, ᱡᱟᱦᱮᱨ ᱟᱭᱳ᱾ ᱟᱨ ᱫᱮᱞᱟ ᱵᱚᱱ ᱟᱹᱠᱤᱱᱟᱜ ᱦᱚᱨ ᱰᱟᱦᱟᱨ ᱫᱮᱞᱟ ᱵᱚᱱ ᱯᱟᱸᱡᱟᱭᱟ᱾ ᱜᱩᱨᱩ ᱜᱚᱢᱠᱮ ᱟᱨ ᱥᱩᱱᱟᱹᱨᱟᱢ ᱥᱚᱨᱮᱱ, ᱵᱷᱚᱸᱡᱽ ᱵᱤᱨ ᱥᱩᱱᱟᱹᱨᱟᱢ ᱥᱚᱨᱮᱱ, ᱵᱷᱩᱨᱠᱟᱹ ᱤᱯᱤᱞ ᱥᱩᱱᱟᱹᱨᱟᱢ ᱥᱚᱨᱮᱱ, ᱱᱩᱝᱠᱤᱱᱟᱜ ᱟᱵᱚ ᱱᱤᱦᱟᱹᱛᱤ ᱦᱚᱨ ᱵᱚᱱ ᱯᱟᱸᱡᱟᱭ ᱜᱮᱭᱟ᱾ ᱱᱤᱦᱟᱹᱛ ᱚᱱᱟ ᱪᱤᱠᱟᱹᱧ ᱢᱮᱱᱟ, ᱢᱟᱨᱟᱝ ᱵᱩᱨᱩ ᱦᱤᱨᱞᱟᱹ᱾ ᱢᱟᱨᱟᱝ ᱵᱩᱨᱩ ᱦᱤᱨᱞᱟᱹ᱾ ᱢᱟᱨᱟᱝ ᱵᱩᱨᱩ ᱦᱤᱨᱞᱟᱹ᱾ ᱡᱟᱦᱮᱨ ᱟᱭᱳ ᱡᱟᱭ ᱡᱤᱱ᱾ ᱡᱟᱦᱮᱨ ᱟᱭᱳ ᱡᱟᱭ ᱡᱤᱱ᱾ ᱡᱟᱦᱮᱨ ᱟᱭᱳ ᱡᱟᱭ ᱡᱤᱱ᱾ ᱜᱩᱨᱩ ᱜᱚᱢᱠᱮ ᱦᱤᱛᱞᱟᱹᱭ᱾ ᱜᱩᱨᱩ ᱜᱚᱢᱠᱮ ᱦᱤᱛᱞᱟᱹᱭ᱾ ᱥᱩᱱᱟᱹᱨᱟᱢ ᱥᱚᱨᱮᱱ ᱡᱤᱛᱠᱟᱹᱨ᱾ ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ᱾ ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ᱾ ᱵᱷᱚᱸᱡᱽ ᱫᱤᱥᱚᱢ ᱡᱤᱛᱠᱟᱹᱨ᱾ ᱵᱷᱚᱸᱡᱽ ᱫᱤᱥᱚᱢ ᱡᱤᱛᱠᱟᱹᱨ᱾ ᱵᱷᱚᱸᱡᱽ ᱫᱤᱥᱚᱢ ᱡᱤᱛᱠᱟᱹᱨ᱾ ᱡᱤᱛᱠᱟᱹᱨ ᱠᱟᱛᱮ ᱜᱮᱵᱚᱱ ᱫᱚᱦᱚᱭᱟ ᱵᱚᱭᱦᱟ᱾ ᱱᱤᱱᱟᱹᱜ ᱜᱮ ᱢᱮᱱ ᱠᱟᱛᱮ ᱥᱟᱱᱟᱢ ᱠᱚ ᱴᱷᱮᱱ ᱠᱷᱚᱱ ᱵᱤᱫᱟᱹᱭ ᱞᱤᱧ ᱤᱫᱤᱭᱮᱫᱼᱟ᱾ ᱢᱟ ᱛᱚᱵᱮ ᱡᱚᱦᱟᱨ᱾